ᱮᱢᱚᱱ ᱢᱤᱫᱴᱟᱝ ᱥᱠᱤᱞ, ᱡᱟᱦᱟᱸ ᱥᱠᱤᱞ ᱫᱚ ᱟᱵᱚ ᱥᱟᱱᱛᱟᱲ ᱦᱚᱯᱚᱱ ᱠᱚ ᱟᱹᱰᱤ ᱥᱮᱫᱟᱭ ᱠᱷᱚᱱ ᱵᱚᱱ ᱩᱯᱨᱩᱢ ᱜᱮᱭᱟ, ᱚᱱᱟ ᱥᱠᱤᱞ ᱨᱮ ᱮᱠᱥᱯᱟᱨᱴ ᱟᱨ ᱢᱟᱥᱴᱟᱨ ᱦᱩᱭ ᱠᱟᱛᱮ ᱟᱵᱚᱭᱤᱡ ᱵᱤᱡᱚᱞᱤ ᱢᱩᱨᱢᱩ ᱫᱤᱫᱤ ᱟᱵᱚ ᱠᱷᱮᱨᱣᱟᱞ ᱦᱚᱯᱚᱱ ᱠᱚᱣᱟᱜ ᱟᱭᱰᱮᱱᱴᱤᱴᱤ ᱜᱚᱴᱟ ᱵᱷᱟᱨᱚᱛ ᱫᱤᱥᱚᱢ ᱥᱟᱶᱛᱮ ᱵᱷᱟᱨᱚᱛ ᱫᱤᱥᱚᱢ ᱵᱟᱦᱨᱮ ᱨᱮᱦᱚᱸ ᱟᱵᱚᱣᱟᱜ ᱩᱯᱨᱩᱢᱮ ᱥᱮ ᱟᱭᱰᱮᱱᱴᱤᱴᱤ ᱯᱟᱥᱱᱟᱣ ᱮᱫᱟᱭ᱾ ᱱᱚᱣᱟ ᱥᱠᱤᱞ ᱫᱚ ᱦᱩᱭᱩᱜ ᱠᱟᱱᱟ ᱯᱮᱭᱟ ᱴᱷᱤᱞᱤ ᱯᱚᱨ ᱯᱚᱨ ᱫᱚᱦᱚ ᱠᱟᱛᱮ ᱚᱱᱟ ᱪᱮᱛᱟᱱ ᱤᱨᱟᱹᱞ ᱜᱚᱴᱟᱝ ᱞᱚᱴᱟ ᱫᱤᱯᱤᱞ ᱠᱟᱛᱮ ᱴᱨᱮᱰᱤᱥᱚᱱᱟᱞ ᱰᱮᱱᱥ᱾ ᱟᱨ ᱡᱷᱚᱛᱚ ᱠᱷᱚᱱ ᱤᱢᱯᱚᱨᱴᱮᱱᱴ ᱠᱟᱛᱷᱟ ᱫᱚ ᱦᱩᱭᱩᱜ ᱠᱟᱱᱟ ᱱᱚᱣᱟ ᱥᱠᱤᱞ ᱮ ᱢᱚᱱᱤᱴᱟᱭᱤᱡᱽ ᱟᱠᱟᱫ ᱛᱟᱭᱟ, ᱢᱮᱱᱫᱚ ᱱᱚᱰᱮ ᱠᱷᱚᱱ ᱤᱱᱠᱟᱢ ᱦᱩᱭᱩᱜ ᱠᱟᱱ ᱛᱟᱭᱟ᱾ ᱡᱚᱦᱟᱨ ᱜᱮ ᱫᱤᱫᱤ᱾ ᱡᱚᱦᱟᱨ ᱜᱮ᱾ ᱟᱢᱟᱜ ᱩᱯᱨᱩᱢ ᱡᱩᱫᱤᱢ ᱮᱢ ᱠᱮᱭᱟ ᱟᱹᱰᱤ ᱱᱟᱯᱟᱭ ᱠᱚᱜᱼᱟ, ᱢᱮᱱᱫᱚ ᱚᱠᱟ ᱛᱟᱢ ᱚᱲᱟᱜ, ᱟᱭᱳᱼᱵᱟᱵᱟ ᱚᱲᱟᱜ ᱚᱠᱟᱨᱮ, ᱡᱟᱶᱟᱭ ᱚᱲᱟᱜ ᱚᱠᱟᱨᱮ? ᱦᱮᱸ, ᱤᱧᱟᱹᱜ ᱧᱩᱛᱩᱢ ᱫᱚ ᱦᱩᱭᱩᱜ ᱠᱟᱱᱟ ᱵᱤᱡᱚᱞᱤ ᱢᱩᱨᱢᱩ ᱟᱨ ᱚᱲᱟᱜ ᱫᱚ ᱦᱩᱭᱩᱜ ᱠᱟᱱ ᱛᱤᱧᱟᱹ ᱟᱥᱢᱟᱱᱪᱩᱠ ᱟᱨ ᱡᱮᱞᱟ ᱫᱚ ᱯᱚᱥᱪᱤᱢ ᱢᱮᱫᱽᱱᱤᱯᱩᱨ, ᱳᱭᱮᱥᱴ ᱵᱮᱝᱜᱚᱞ᱾ ᱟᱪᱪᱷᱟ, ᱟᱪᱪᱷᱟ᱾ ᱟᱨ ᱟᱭᱳᱼᱵᱟᱵᱟ ᱫᱚ ᱦᱩᱭᱩᱜ ᱠᱟᱱ ᱛᱤᱧᱟᱹ ᱯᱩᱨᱵᱚ ᱢᱮᱫᱽᱱᱤᱯᱩᱨ ᱟᱨ ᱛᱷᱟᱱᱟ ᱫᱚ ᱯᱟᱸᱥᱠᱩᱲᱟᱹ ᱟᱨ ᱟᱛᱳ ᱫᱚ ᱦᱩᱭᱩᱜ ᱠᱟᱱᱟ ᱱᱚᱥᱠᱚᱨ ᱫᱤᱜᱷᱤ᱾ ᱟᱪᱪᱷᱟ, ᱟᱪᱪᱷᱟ᱾ ᱟᱨ ᱦᱟᱸᱰᱮ ᱫᱚ ᱵᱚᱭᱦᱟ ᱠᱟᱱᱟᱞᱮ, ᱟᱞᱮ ᱯᱮ ᱵᱚᱭᱦᱟ ᱠᱩᱲᱤ ᱟᱨ ᱯᱮ ᱵᱚᱭᱦᱟ᱾ ᱟᱪᱪᱷᱟ᱾ ᱟᱨ ᱚᱸᱰᱮᱱᱤᱡ ᱫᱚ ᱢᱤᱫᱴᱟᱝ ᱜᱮ, ᱢᱟᱱᱮ ᱦᱩᱰᱤᱧᱤᱡ ᱠᱟᱹᱱᱟᱹᱧ, ᱠᱟᱹᱴᱤᱡ᱾ ᱟᱪᱪᱷᱟ, ᱟᱪᱪᱷᱟ, ᱟᱢ ᱫᱚ ᱡᱚᱛᱚ ᱠᱷᱚᱱ ᱦᱩᱰᱤᱧ? ᱦᱩᱰᱤᱧᱤᱡ ᱠᱟᱱ ᱛᱟᱠᱚᱣᱟ᱾ ᱟᱪᱪᱷᱟ, ᱟᱪᱪᱷᱟ, ᱟᱪᱪᱷᱟ᱾ ᱟᱨ ᱵᱟᱯᱞᱟ ᱫᱚ ᱛᱤᱱᱟᱹᱜ ᱞᱟᱦᱟ ᱦᱩᱭ ᱞᱮᱱ ᱛᱟᱢᱟ, ᱚᱠᱟ ᱥᱟᱞ? ᱟᱫᱚ ᱥᱟᱞ ᱠᱚᱫᱚ ᱩᱱ ᱡᱚᱠᱷᱚᱡ ᱫᱚ ᱩᱱᱟᱹᱜ ᱵᱟᱰᱟᱭ ᱵᱟᱹᱱᱩᱜ ᱟᱹᱱᱤᱡ᱾ ᱟᱪᱪᱷᱟ, ᱟᱪᱪᱷᱟ, ᱟᱪᱪᱷᱟ᱾ ᱛᱚ ᱱᱤᱛᱚᱜ ᱠᱷᱚᱱᱟᱜ ᱛᱮ 30 ᱵᱚᱪᱷᱚᱨ ᱞᱟᱦᱟᱨᱮ ᱵᱟᱯᱞᱟ ᱦᱩᱭ ᱞᱮᱱ ᱛᱤᱧᱟᱹ᱾ ᱟᱪᱪᱷᱟ, ᱟᱪᱪᱷᱟ᱾ ᱟᱪᱪᱷᱟ ᱫᱤᱫᱤ, ᱱᱚᱜᱼᱚᱭ ᱡᱮ ᱱᱚᱣᱟ ᱥᱠᱤᱞ ᱢᱮᱱᱟᱜ ᱛᱟᱢᱟ, ᱡᱟᱦᱟᱸ ᱥᱠᱤᱞ ᱠᱷᱟᱹᱛᱤᱨ ᱱᱚᱣᱟ ᱵᱷᱟᱨᱚᱛ ᱫᱤᱥᱚᱢ ᱥᱟᱶᱛᱮ ᱵᱷᱟᱨᱚᱛ ᱫᱤᱥᱚᱢ ᱵᱟᱦᱨᱮ ᱨᱮᱦᱚᱸ ᱠᱚ ᱛᱮᱦᱮᱧ ᱠᱚ ᱩᱨᱩᱢ ᱠᱟᱜ ᱢᱮᱭᱟ ᱥᱮ ᱩᱯᱨᱩᱢ ᱠᱟᱜ ᱢᱮᱭᱟ ᱠᱚ, ᱛᱚ ᱚᱱᱟ ᱥᱠᱤᱞ, ᱱᱚᱜᱼᱚᱭ ᱡᱮ ᱴᱷᱤᱞᱤ ᱫᱤᱯᱤᱞ ᱠᱟᱛᱮ ᱮᱱᱮᱡ, ᱱᱚᱣᱟ ᱫᱚ ᱚᱠᱟ ᱠᱷᱚᱱᱮᱢ ᱥᱮᱬᱟ ᱟᱠᱟᱫᱟ? ᱜᱤᱫᱽᱨᱟᱹ ᱠᱷᱚᱱ ᱥᱮ ᱚᱠᱟ ᱠᱷᱚᱱ? ᱠᱟᱹᱴᱤᱡ ᱡᱩᱫᱤᱢ ᱞᱟᱹᱭ ᱠᱮᱭᱟ ᱵᱷᱟᱜᱮ ᱠᱚᱜᱼᱟ᱾ ᱟᱨ ᱴᱷᱤᱞᱤ ᱫᱤᱯᱤᱞ ᱮᱱᱮᱡ ᱫᱚ ᱯᱳᱭᱞᱳ ᱨᱮᱫᱚ ᱵᱟᱹᱧ ᱥᱮᱬᱟ ᱟᱠᱟᱫᱟ, ᱛᱚ ᱠᱟᱹᱴᱤᱡ ᱛᱟᱭᱱᱚᱢ ᱥᱮᱫ ᱨᱩᱣᱟᱹᱲ ᱦᱩᱭᱩᱜ ᱛᱤᱧᱟᱹ᱾ ᱡᱚᱠᱷᱚᱱ ᱤᱧᱟᱹᱜ 11 ᱵᱚᱪᱷᱚᱨ ᱵᱚᱭᱮᱥ ᱛᱤᱧ, ᱛᱚᱠᱷᱚᱱ ᱤᱧ ᱠᱚ ᱡᱟᱶᱟᱭ ᱠᱟᱫᱤᱧᱟ ᱨᱟᱭᱪᱟᱸᱫᱽ ᱪᱮᱛᱟᱱ ᱛᱮᱜᱮ᱾ ᱟᱪᱪᱷᱟ᱾ ᱛᱚ ᱡᱟᱶᱟᱭ ᱯᱚᱨᱮ ᱨᱮ ᱛᱷᱚᱲᱤᱧ ᱦᱮᱡ ᱮᱱᱟ᱾ ᱦᱮᱸ᱾ ᱦᱮᱡ ᱠᱟᱛᱮ ᱢᱤᱫ ᱥᱮᱨᱢᱟ ᱠᱟᱴᱟᱣ ᱮᱱᱟ, ᱢᱤᱫ ᱥᱮᱨᱢᱟ ᱯᱚᱨᱮ ᱞᱟᱹᱴᱩᱭᱤᱡ ᱵᱟᱹᱵᱩ ᱦᱩᱭ ᱮᱱᱟᱭ᱾ ᱦᱮᱸ᱾ ᱟᱫᱚ ᱡᱟᱦᱟᱸᱭ ᱠᱚ ᱢᱮᱱᱟ ᱡᱮ ᱟᱭᱳ ᱵᱟᱵᱟ ᱚᱲᱟᱜ ᱨᱮᱫᱚ, ᱪᱮᱫ ᱠᱚ ᱞᱟᱹᱭᱟ, ᱚᱞᱚᱜ ᱯᱟᱲᱦᱟᱜ, ᱟᱹᱰᱤ ᱠᱤᱪᱷᱩ ᱠᱚ ᱥᱮᱬᱟᱭᱟ, ᱛᱚ ᱤᱧᱟᱹᱜ ᱞᱟᱭᱤᱯᱷ ᱨᱮᱫᱚ ᱱᱚᱝᱠᱟᱱᱟᱜ ᱫᱚ ᱪᱮᱫ ᱦᱚᱸ ᱵᱟᱭ ᱛᱟᱦᱮᱸ ᱠᱟᱱᱟ᱾ ᱟᱪᱪᱷᱟ, ᱟᱪᱪᱷᱟ᱾ ᱛᱚ ᱡᱟᱶᱟᱭ ᱚᱲᱟᱜ ᱨᱮ ᱦᱮᱡ ᱠᱟᱛᱮ ᱟᱹᱰᱤ ᱟᱱᱟᱴ ᱥᱚᱢᱚᱭ ᱜᱮ ᱚᱸᱰᱮ ᱧᱮᱞ ᱧᱮᱯᱮᱞ ᱠᱟᱛᱮ ᱦᱩᱭᱱᱟ, ᱛᱚᱠᱷᱚᱱ ᱫᱚ ᱵᱮᱥ ᱜᱮ᱾ ᱦᱮᱸ᱾ ᱱᱚᱰᱮ ᱦᱮᱡ ᱠᱟᱛᱮ ᱟᱹᱰᱤ ᱠᱚ ᱨᱮᱸᱜᱮᱡ ᱜᱮᱭᱟ᱾ ᱦᱮᱸ᱾ ᱛᱚ ᱨᱮᱸᱜᱮᱡ ᱜᱮ ᱠᱷᱟᱱ ᱠᱚ, ᱛᱟᱦᱚᱞᱮ ᱟᱫᱚ ᱵᱟᱹᱵᱩ ᱦᱩᱭᱱᱟ, ᱞᱟᱹᱴᱩᱭᱤᱡ ᱵᱟᱹᱵᱩ ᱦᱩᱭᱱᱟ᱾ ᱦᱮᱸ᱾ ᱞᱟᱹᱴᱩᱭᱤᱡ ᱵᱟᱹᱵᱩ ᱦᱩᱭ ᱯᱚᱨᱮ, ᱩᱱᱤ ᱠᱟᱹᱴᱤᱡ ᱦᱟᱨᱟ ᱠᱟᱛᱮ ᱟᱨᱚ ᱦᱩᱰᱤᱧᱤᱡ ᱵᱟᱹᱵᱩ ᱦᱩᱭᱱᱟ᱾ ᱦᱩᱭ ᱯᱚᱨᱮ ᱟᱫᱚ ᱪᱤᱠᱟᱹᱭᱮᱱᱟ ᱡᱮ ᱵᱟᱹᱵᱩ ᱥᱠᱩᱞ ᱨᱮ ᱵᱷᱚᱨᱛᱤ ᱦᱩᱭᱩᱜᱼᱟ ᱞᱟᱹᱭᱮᱫᱼᱟ᱾ ᱦᱮᱸ, ᱦᱮᱸ᱾ ᱟᱫᱚ ᱤᱥᱠᱩᱞ ᱨᱮ ᱵᱷᱚᱨᱛᱤ ᱦᱩᱭᱩᱜ ᱠᱷᱟᱱ ᱫᱚ ᱛᱟᱦᱞᱮ ᱯᱩᱭᱥᱟᱹ ᱫᱚ ᱚᱠᱟᱨᱮᱢ ᱧᱟᱢᱟ? ᱛᱚ ᱜᱚᱜᱚ ᱵᱟᱵᱟ ᱛᱟᱠᱚ ᱢᱤᱫᱴᱟᱝ ᱞᱩᱛᱩᱨ ᱨᱮᱱᱟᱜ ᱩᱱ ᱫᱟᱨᱟ ᱫᱚ ᱚᱱᱟ ᱨᱤᱝ ᱠᱚ ᱮᱢᱚᱜ ᱛᱟᱦᱮᱸᱫ᱾ ᱦᱮᱸ, ᱦᱮᱸ᱾ ᱟᱫᱚ ᱤᱧ ᱡᱚᱠᱷᱚᱱ ᱜᱚᱜᱚ ᱵᱟᱵᱟ ᱛᱟᱠᱚ ᱴᱷᱮᱱ ᱠᱷᱚᱱ ᱨᱤᱝ ᱠᱚ ᱮᱢᱟᱫᱤᱧ ᱛᱟᱦᱮᱸᱫ, ᱟᱫᱚ ᱚᱱᱟ ᱨᱤᱝ ᱟᱹᱠᱷᱨᱤᱧ ᱠᱟᱛᱮ ᱜᱮ ᱤᱥᱠᱩᱞ ᱨᱤᱧ ᱵᱷᱚᱨᱛᱤ ᱞᱮᱫᱮᱭᱟ᱾ ᱟᱪᱪᱷᱟ, ᱟᱪᱪᱷᱟ᱾ ᱛᱚ ᱵᱷᱚᱨᱛᱤ ᱯᱚᱨᱮ ᱨᱮ ᱟᱫᱚ ᱵᱟᱹᱵᱩ ᱛᱟᱠᱚᱣᱟᱜ ᱤᱥᱠᱩᱞ ᱠᱷᱚᱱᱟᱜ ᱥᱯᱳᱨᱴᱥ ᱦᱩᱭᱩᱜᱼᱟ ᱱᱤᱭᱟᱹ᱾ ᱦᱮᱸ, ᱦᱮᱸ᱾ ᱟᱫᱚ ᱥᱯᱳᱨᱴᱥ ᱦᱩᱭᱩᱜ ᱠᱷᱟᱱ ᱫᱚ ᱟᱫᱚ ᱚᱱᱟ ᱞᱟᱥᱴ ᱨᱮ ᱜᱟᱨᱡᱮᱱ ᱠᱚᱣᱟᱜ ᱢᱤᱫᱴᱟᱝ ᱦᱩᱭᱩᱜᱼᱟ, ᱜᱩᱞᱤ ᱪᱟᱢᱚᱪ, ᱫᱳᱲ, 100 ᱢᱤᱴᱟᱨ ᱚᱱᱠᱟ᱾ ᱛᱚ ᱤᱧ ᱫᱚ ᱜᱩᱞᱤ ᱪᱟᱢᱚᱪ ᱨᱤᱧ ᱯᱟᱨᱴᱤᱥᱤᱯᱮᱴ ᱞᱮᱱᱟ᱾ ᱤᱧᱟᱹᱜ ᱞᱟᱭᱤᱯᱷ ᱨᱮ ᱯᱨᱚᱛᱷᱚᱢ ᱵᱟᱨ ᱯᱟᱨᱴᱤᱥᱤᱯᱮᱴ ᱠᱟᱱ ᱛᱤᱧᱟ ᱡᱮ ᱜᱩᱞᱤ ᱪᱟᱢᱚᱪ᱾ ᱦᱮᱸ, ᱜᱩᱞᱤ ᱪᱟᱢᱚᱪ᱾ ᱛᱚ ᱟᱫᱚ ᱯᱨᱚᱛᱷᱚᱢ ᱵᱟᱨᱤᱧ ᱮᱱᱮᱡ ᱠᱟᱫᱟ, ᱯᱨᱚᱛᱷᱚᱢ ᱵᱟᱨ ᱜᱤᱧ ᱡᱤᱛᱠᱟᱹᱨ ᱠᱟᱱᱟ ᱟᱨ ᱯᱨᱚᱛᱷᱚᱢ ᱵᱟᱨ ᱯᱨᱟᱭᱤᱡᱽ ᱤᱧ ᱧᱟᱢ ᱠᱟᱫᱟ᱾ ᱛᱚ ᱚᱱᱟ ᱞᱟᱭᱤᱯᱷ ᱨᱮ ᱯᱨᱚᱛᱷᱚᱢ ᱮᱪᱤᱵᱷᱢᱮᱱᱴ ᱠᱟᱱ ᱛᱤᱧᱟ ᱟᱨ ᱯᱨᱚᱛᱷᱚᱢ ᱥᱤᱨᱯᱟᱹ ᱧᱟᱢ, ᱢᱟᱱᱮ ᱱᱩᱱᱟᱹᱜ ᱠᱷᱩᱥᱤᱧ ᱵᱩᱡᱷᱟᱹᱣ ᱞᱮᱫᱟ᱾ ᱛᱚ ᱱᱚᱣᱟ ᱠᱷᱩᱥᱤ ᱛᱮᱦᱮᱧ ᱢᱚᱱᱮᱨᱮ, ᱢᱟᱱᱮ ᱦᱮᱡ ᱞᱮᱱ ᱛᱮᱜᱮ ᱛᱮᱦᱮᱧ ᱱᱩᱱᱟᱹᱜ ᱥᱟᱺᱜᱤᱧ ᱤᱧ ᱞᱟᱦᱟ ᱫᱟᱲᱮ ᱠᱟᱣᱫᱟ᱾ ᱟᱪᱪᱷᱟ, ᱟᱪᱪᱷᱟ, ᱟᱪᱪᱷᱟ᱾ ᱛᱚ ᱜᱩᱞᱤ ᱪᱟᱢᱚᱪ ᱛᱚ ᱮᱱᱮᱡ ᱦᱩᱭᱱᱟ, ᱨᱟᱹᱥᱠᱟᱹᱧ ᱵᱩᱡᱷᱟᱹᱣ ᱠᱮᱫᱟ, ᱚᱱᱟ ᱢᱟ ᱦᱩᱭᱮᱱ ᱜᱮᱭᱟ᱾ ᱛᱚ ᱚᱸᱰᱮ ᱠᱷᱚᱱᱟᱜ ᱜᱮ ᱤᱧ ᱫᱚ ᱟᱫᱚ ᱫᱳᱲ ᱫᱚᱱ ᱡᱟᱦᱟᱸ ᱚᱧᱪᱚᱞ ᱵᱷᱤᱛᱛᱤᱠ ᱡᱟᱦᱟᱸ ᱦᱩᱭᱩᱜᱼᱟ, ᱱᱤᱭᱟᱹ ᱟᱵᱚᱱᱟᱜ ᱱᱚᱵᱚ ᱥᱟᱠᱷᱚᱨ ᱩᱱ ᱫᱚ ᱛᱟᱦᱮᱸ ᱠᱟᱱᱟ᱾ ᱟᱨ ᱩᱱ ᱡᱚᱠᱷᱚᱡ ᱫᱚ ᱚᱧᱪᱚᱞ ᱨᱮ ᱠᱷᱮᱞ ᱦᱩᱭ ᱠᱚᱜᱼᱟ, ᱠᱷᱮᱞ ᱯᱚᱨᱮ ᱨᱮ ᱵᱞᱚᱠ ᱨᱮ ᱪᱟᱞᱟᱣ ᱠᱚᱜᱼᱟ, ᱛᱟᱨᱯᱚᱨᱮ ᱰᱤᱥᱴᱨᱤᱠ ᱞᱮᱵᱮᱞ ᱨᱮ᱾ ᱛᱚ ᱩᱱ ᱡᱚᱠᱷᱚᱡ ᱤᱧ 100 ᱢᱤᱴᱟᱨ, 200 ᱢᱤᱴᱟᱨ ᱤᱧ ᱫᱟᱹᱲᱟ᱾ ᱟᱨ ᱫᱟᱹᱲ ᱯᱚᱨᱮ ᱨᱮ, ᱛᱟᱨᱯᱚᱨᱮ ᱦᱩᱭᱩᱜ ᱠᱟᱱᱟ, ᱯᱷᱟᱥᱴ ᱦᱮᱡ ᱮᱱᱟᱹᱧ, ᱜᱚᱴᱟ ᱡᱟᱭᱜᱟ ᱨᱮᱜᱮ ᱯᱷᱟᱥᱴ ᱦᱮᱡ ᱮᱱᱟᱹᱧ, ᱮᱛᱷᱞᱮᱴᱤᱠᱥ ᱨᱮᱧ ᱯᱚᱨᱤᱱᱚᱛᱚ ᱮᱱᱟ, ᱮᱛᱷᱞᱮᱴᱤᱠᱥ ᱤᱧ ᱠᱚᱨᱟᱣ ᱠᱮᱫᱟ᱾ ᱚᱱᱟ ᱥᱟᱶ ᱥᱟᱶᱛᱮ ᱠᱚᱨᱟᱣ ᱠᱚᱨᱟᱣ ᱛᱮᱜᱮ 2003 ᱨᱮ ᱤᱭᱟᱹᱨᱮ, ᱚᱱᱟ ᱦᱚᱞᱫᱤᱭᱟ HFC football ᱢᱚᱭᱫᱟᱱ ᱨᱮ ᱤᱧᱟᱹᱜ ᱦᱟᱸᱜ ᱠᱷᱮᱞ ᱧᱩᱨ ᱞᱮᱱ ᱛᱤᱧᱟᱹ ᱡᱮᱞᱟ ᱥᱛᱚᱨ ᱨᱮ᱾ ᱛᱚ ᱟᱫᱚ ᱚᱸᱰᱮᱧ ᱪᱟᱞᱟᱣᱟ᱾ ᱪᱟᱞᱟᱣ ᱠᱟᱛᱮᱫ ᱚᱸᱰᱮ ᱤᱧᱤᱧ ᱯᱷᱟᱥᱴ ᱮᱱᱟ᱾ ᱯᱷᱟᱥᱴ ᱯᱚᱨᱮ ᱨᱮ ᱢᱤᱫᱴᱟᱝ ᱱᱮᱯᱟᱞᱤ ᱠᱩᱲᱤ, ᱩᱱᱤ ᱥᱮᱠᱮᱱᱰ ᱮᱱᱟᱭ᱾ ᱛᱚ ᱡᱟᱡᱽ ᱠᱚᱣᱟᱜ ᱢᱤᱫᱴᱟᱝ, ᱪᱮᱫ ᱠᱚ ᱞᱟᱹᱭᱟ, ᱢᱟᱱᱮ ᱩᱱᱠᱩᱣᱟᱜ, ᱢᱟᱱᱮ ᱵᱟᱪᱷᱱᱟᱣ ᱨᱮ ᱟᱠᱚᱭᱤᱡ ᱠᱩᱲᱤ ᱜᱤᱫᱽᱨᱟᱹ ᱠᱚ ᱯᱷᱟᱥᱴ ᱮᱭᱟ᱾ ᱤᱧ ᱯᱷᱟᱥᱴ ᱠᱟᱛᱮ ᱨᱮᱦᱚᱸ ᱠᱤᱱᱛᱩ ᱵᱟᱝ ᱠᱚ ᱥᱟᱵ ᱞᱤᱫᱤᱧᱟ᱾ ᱛᱚ ᱚᱸᱰᱮ ᱡᱚᱠᱷᱚᱱ ᱤᱧᱤᱧ ᱢᱮᱱ ᱠᱮᱜᱼᱟ ᱡᱮ ᱵᱟᱝ, ᱤᱧ ᱜᱮ ᱯᱷᱟᱥᱴ ᱠᱟᱹᱱᱟᱹᱧ, ᱛᱚᱠᱷᱚᱱ ᱠᱚ ᱪᱮᱠᱟ ᱠᱮᱜᱼᱟ ᱡᱮ ᱴᱚᱥ ᱠᱮᱜᱼᱟ ᱠᱚ᱾ ᱴᱚᱥ ᱯᱚᱨᱮ ᱨᱮ ᱩᱱᱤ ᱠᱩᱲᱤ ᱜᱮ ᱨᱟᱠᱟᱵ ᱮᱱᱟᱭ, ᱤᱧ ᱫᱚᱧ ᱯᱷᱟᱣᱩᱞ ᱦᱚᱪᱚᱭᱮᱱᱟ᱾ ᱛᱚ ᱟᱹᱰᱤ ᱫᱩᱠᱤᱧ ᱟᱹᱭᱠᱟᱹᱣ ᱠᱮᱫᱟ ᱡᱮ ᱯᱷᱟᱥᱴ ᱠᱟᱛᱮ ᱨᱮᱦᱚᱸ ᱛᱮᱦᱮᱧ ᱵᱟᱹᱧ ᱫᱟᱲᱮᱭᱟᱫᱟ᱾ ᱛᱚ ᱚᱸᱰᱮ ᱠᱷᱚᱱᱟᱜ ᱢᱚᱱᱮ ᱮᱴᱟᱜ ᱥᱮᱫ ᱪᱟᱞᱟᱣᱮᱱ ᱛᱤᱧᱟ᱾ ᱛᱚ ᱞᱟᱹᱭᱫᱟᱹᱧ, ᱵᱟᱝ, ᱛᱮᱦᱮᱧ ᱠᱷᱚᱱᱟᱜ ᱤᱧ ᱫᱚ ᱱᱚᱣᱟ ᱠᱷᱮᱞ ᱫᱚᱧ ᱵᱟᱹᱜᱤᱭᱟ᱾ ᱛᱚ ᱚᱱᱟ ᱠᱷᱮᱞ ᱠᱚᱧ ᱵᱟᱹᱜᱤ ᱠᱮᱫᱟ, ᱚᱱᱟ ᱠᱷᱮᱞ ᱢᱟᱧ ᱵᱟᱹᱜᱤ ᱠᱮᱫᱟ᱾ ᱛᱟᱨᱯᱚᱨᱮ ᱪᱤᱠᱟᱹᱭᱮᱱᱟ, ᱡᱚᱝᱜᱚᱞ ᱢᱚᱦᱚᱞ ᱟᱨᱦᱚᱸ ᱯᱷᱩᱴᱵᱚᱞ ᱦᱮᱡ ᱮᱱᱟ, ᱟᱨ ᱯᱷᱩᱴᱵᱚᱞᱤᱧ ᱠᱷᱮᱞ ᱠᱮᱜᱼᱟ, ᱚᱱᱟ ᱵᱤᱵᱷᱤᱱᱱᱚ ᱡᱟᱭᱜᱟᱧ ᱪᱟᱞᱟᱣᱱᱟ᱾ ᱟᱫᱚ ᱚᱱᱟ ᱯᱷᱩᱴᱵᱚᱞ ᱨᱮᱦᱚᱸᱧ ᱧᱮᱞ ᱠᱮᱜᱼᱟ ᱡᱮ ᱵᱮᱥᱤ ᱥᱟᱺᱜᱤᱧ ᱵᱟᱹᱧ ᱪᱟᱞᱟᱣ ᱫᱟᱲᱮᱭᱟᱫᱟ᱾ ᱟᱫᱚᱧ ᱞᱟᱹᱭᱫᱟ, ᱱᱚᱝᱠᱟ ᱛᱮᱫᱚ ᱩᱯᱨᱩᱢ ᱦᱚᱸ ᱵᱟᱹᱧ ᱛᱮᱭᱟᱨ ᱫᱟᱲᱮᱭᱟᱜᱼᱟ, ᱛᱟᱦᱞᱮ ᱵᱤᱠᱚᱞᱯᱚ ᱪᱮᱫ ᱢᱤᱫᱴᱟᱝ ᱩᱭᱦᱟᱹᱨ ᱦᱩᱭᱩᱜ ᱛᱤᱧᱟ᱾ ᱛᱚ ᱵᱤᱠᱚᱞᱯᱚ ᱫᱚ ᱱᱚᱣᱟ ᱜᱮ, ᱪᱮᱫ ᱤᱧ ᱩᱭᱦᱟᱹᱨᱟ? ᱢᱤᱫ ᱥᱮᱨᱢᱟ, ᱵᱟᱨ ᱥᱮᱨᱢᱟ ᱠᱟᱴᱟᱣ ᱮᱱᱟ, ᱩᱭᱦᱟᱹᱨ ᱮᱱᱟ, ᱟᱨᱦᱚᱸ ᱚᱱᱟ ᱱᱚᱵᱚ ᱥᱟᱠᱷᱚᱨ ᱠᱨᱤᱲᱟ ᱨᱮᱱᱟᱜ ᱜᱮ ᱢᱤᱫᱴᱟᱝ, ᱡᱟᱦᱟᱸ ᱠᱚ ᱞᱟᱹᱭᱟ, ᱚᱧᱪᱚᱞ ᱠᱷᱚᱱᱟᱜ ᱜᱮ ᱯᱚᱨᱚᱵᱽ ᱮᱱᱮᱡ ᱨᱮᱱᱟᱜ ᱢᱤᱫᱴᱟᱝ ᱥᱩᱡᱳᱜᱽ ᱦᱮᱡ ᱮᱱᱟ᱾ ᱛᱚ ᱟᱛᱳ ᱨᱮᱱ ᱡᱷᱚᱛᱚ ᱦᱚᱲ ᱠᱚᱜᱮ ᱠᱚ ᱢᱮᱱ ᱠᱮᱜᱼᱟ, ᱛᱟᱦᱞᱮ ᱚᱧᱪᱚᱞ ᱠᱷᱚᱱ ᱚᱱᱠᱟ ᱯᱚᱨᱚᱵᱽ ᱮᱱᱮᱡ ᱠᱚ ᱤᱫᱤᱭᱮᱫ ᱠᱚᱣᱟ, ᱛᱚ ᱛᱟᱦᱞᱮ ᱪᱚᱞᱚ ᱟᱵᱚ ᱦᱚᱸ ᱢᱤᱫᱴᱟᱝ ᱴᱤᱢ ᱵᱚᱱ ᱤᱫᱤᱭᱟ᱾ ᱛᱚ ᱪᱚᱞᱚ, ᱟᱫᱚ ᱡᱷᱚᱛᱚ ᱦᱚᱲ ᱠᱩᱲᱤ ᱦᱚᱯᱚᱱ ᱠᱞᱟᱵᱽ ᱨᱮᱠᱚ ᱯᱨᱮᱠᱴᱤᱥ ᱮᱫᱟ᱾ ᱟᱫᱚ ᱠᱚ ᱞᱟᱹᱭᱟ ᱠᱚ, ᱩᱱᱤ ᱫᱚ ᱫᱟᱹᱲ ᱫᱚᱱ ᱱᱟᱭ, ᱛᱟᱦᱞᱮ ᱩᱱᱤ ᱦᱚᱸᱵᱚᱱ ᱤᱫᱤᱭᱮᱭᱟ, ᱛᱟᱦᱞᱮ ᱯᱟᱪᱮᱫ ᱮᱱᱮᱡ ᱫᱟᱲᱮᱭᱟᱜᱼᱟ᱾ ᱟᱫᱚ ᱤᱧ ᱫᱚ ᱮᱱᱮᱡ ᱠᱚᱫᱚ ᱵᱟᱹᱧ ᱵᱟᱲᱟᱭ ᱜᱮ ᱛᱟᱦᱮᱸᱫ, ᱞᱟᱭᱤᱯᱷ ᱨᱮ ᱯᱷᱟᱥᱴ ᱴᱟᱭᱤᱢ ᱮᱱᱮᱡ ᱛᱤᱧ᱾ ᱟᱫᱚ ᱤᱫᱤ ᱠᱤᱫᱤᱧᱟ ᱠᱚ, ᱮᱱᱮᱡ ᱫᱟᱠᱚ, ᱤᱧ ᱦᱚᱧ ᱮᱱᱮᱡ ᱠᱮᱫᱟ, ᱵᱮᱥ ᱜᱤᱧ ᱮᱱᱮᱡ ᱮᱫᱟ᱾ ᱛᱟᱦᱞᱮ ᱠᱚ ᱞᱟᱦᱟ ᱠᱤᱫᱤᱧᱟ, ᱩᱥᱩᱞ ᱧᱚᱜ ᱜᱤᱭᱟᱹᱧ ᱛᱚ ᱠᱟᱹᱴᱤᱡ, ᱞᱟᱦᱟ ᱨᱮᱜᱮ ᱠᱚ ᱥᱟᱵ ᱠᱤᱫᱤᱧᱟ᱾ ᱛᱚ ᱟᱫᱚ ᱠᱚ ᱞᱟᱹᱭᱮᱫᱼᱟ ᱠᱚ, ᱴᱷᱤᱞᱤ ᱵᱚᱱ ᱫᱤᱯᱤᱞᱟ᱾ ᱛᱚ ᱡᱷᱚᱛᱚ ᱦᱚᱲ ᱴᱷᱤᱞᱤ ᱠᱚ ᱤᱫᱤ ᱟᱠᱟᱫ ᱛᱟᱠᱚᱣᱟ᱾ ᱟᱫᱚ ᱤᱧᱟᱹᱜ ᱫᱚ ᱴᱷᱤᱞᱤ ᱫᱚ, ᱡᱟᱶᱟᱭ ᱥᱚᱢᱚᱭ ᱫᱚ ᱴᱷᱤᱞᱤ ᱫᱚ ᱵᱟᱝ ᱠᱚ ᱮᱢ ᱠᱟᱣᱫᱤᱧᱟ᱾ ᱛᱟᱦᱞᱮ ᱡᱷᱚᱛᱚ ᱦᱚᱲ ᱠᱚ ᱤᱫᱤ ᱠᱮᱫᱟ, ᱚᱸᱰᱮ ᱠᱷᱚᱱᱟᱜ ᱜᱮ ᱴᱷᱤᱞᱤᱴᱟᱜ ᱫᱚᱧ ᱩᱱᱠᱩᱣᱟᱜ ᱜᱤᱧ ᱦᱟᱛᱟᱣ ᱠᱮᱫᱟ᱾ ᱟᱠᱚ ᱫᱚ ᱢᱤᱫᱴᱮᱡ ᱠᱟᱛᱮ ᱠᱚ ᱫᱤᱯᱤᱞ ᱠᱮᱫᱟ, ᱤᱧ ᱫᱚᱠᱚ ᱢᱤᱛᱟᱹᱧ ᱠᱟᱱᱟ, "ᱟᱢ ᱦᱚᱸ ᱢᱤᱫᱴᱮᱡ ᱫᱤᱯᱤᱞ ᱢᱮ᱾" ᱟᱫᱚ ᱤᱧ ᱫᱚ ᱢᱤᱫᱴᱮᱡ ᱫᱤᱯᱤᱞ ᱠᱮᱫ ᱠᱷᱟᱱ ᱵᱮᱥ ᱵᱷᱟᱜᱮ ᱜᱤᱧ ᱵᱩᱡᱷᱟᱹᱣ ᱠᱮᱫᱟ᱾ ᱞᱟᱹᱭᱫᱟᱹᱧ, "ᱛᱟᱦᱞᱮ ᱟᱨ ᱢᱤᱫᱴᱟᱝ ᱤᱧ ᱫᱤᱯᱤᱞᱟ, ᱛᱟᱦᱞᱮ ᱵᱮᱞᱮᱱᱥ ᱵᱷᱟᱜᱮ ᱴᱷᱤᱠ ᱤᱧ ᱫᱟᱲᱮᱭᱟᱜ ᱠᱟᱱᱟ᱾" ᱛᱚ ᱟᱨ ᱢᱤᱫᱴᱟᱝ ᱴᱷᱤᱞᱤᱧ ᱫᱤᱯᱤᱞ ᱠᱮᱫᱟ᱾ ᱛᱚ ᱚᱱᱠᱟ ᱞᱮᱠᱟᱛᱮ ᱵᱞᱚᱠ ᱞᱮ ᱪᱟᱞᱟᱣ ᱮᱱᱟ, ᱵᱞᱚᱠ ᱞᱮ ᱯᱷᱟᱥᱴ ᱱᱟᱞᱮ, ᱟᱹᱰᱤ ᱨᱟᱹᱥᱠᱟᱹ ᱵᱩᱡᱷᱟᱹᱜ ᱠᱟᱱᱟ᱾ ᱵᱮᱥ ᱚᱱᱠᱟᱛᱮ ᱟᱨᱚ ᱢᱤᱫ ᱵᱟᱨ ᱥᱮᱨᱢᱟ ᱠᱟᱴᱟᱣ ᱮᱱᱟ, ᱴᱤᱢ ᱵᱟᱞᱮ ᱤᱭᱟᱹ ᱫᱟᱲᱮᱭᱟᱫᱟ᱾ ᱛᱚ ᱚᱲᱟᱜ ᱦᱚᱲ ᱤᱫᱤ ᱟᱹᱜᱩ ᱠᱷᱩᱵ ᱢᱤᱫᱴᱟᱝ ᱢᱩᱥᱠᱤᱞ ᱨᱮᱱᱟᱜ ᱵᱮᱯᱟᱨ᱾ ᱛᱚ ᱡᱚᱠᱷᱚᱱ ᱟᱫᱚ ᱚᱱᱟ ᱴᱤᱢ ᱠᱚ ᱵᱟᱞᱮ ᱢᱮᱱᱴᱮᱱ ᱫᱟᱲᱮᱭᱟᱫᱟ, ᱡᱮ ᱦᱟᱱᱛᱮ ᱱᱟᱛᱮᱭᱮᱱᱟ, ᱵᱷᱟᱸᱜᱚᱲᱮᱱ ᱛᱟᱞᱮᱭᱟ, ᱛᱚ ᱩᱱ ᱡᱚᱠᱷᱚᱱ ᱤᱧ ᱞᱟᱹᱭᱫᱟ ᱡᱮ ᱤᱧ ᱪᱮᱫ ᱤᱧ ᱪᱤᱠᱟᱹᱭᱟ? ᱢᱮᱱᱠᱷᱟᱱ ᱩᱱᱟᱹᱜ ᱦᱚᱲᱟᱜ ᱢᱟᱱᱮ ᱛᱷᱟᱭᱚ, ᱩᱱᱟᱹᱜ ᱦᱚᱲᱟᱜ ᱨᱟᱹᱥᱠᱟᱹ, ᱩᱱᱟᱹᱜ ᱡᱟᱭᱜᱟᱧ ᱪᱟᱞᱟᱣ ᱠᱟᱱᱟ, ᱚᱱᱟ ᱠᱚ ᱢᱤᱫᱴᱟᱝ ᱢᱟᱱᱮ ᱴᱟᱱ, ᱚᱱᱛᱮ ᱢᱤᱫᱴᱟᱝ ᱮᱛᱚ ᱡᱳᱨ ᱴᱟᱱ ᱛᱤᱧ ᱡᱮ ᱚᱸᱰᱮ ᱪᱟᱞᱟᱣ ᱛᱮᱜᱮ ᱦᱩᱭᱤᱧᱟ, ᱢᱟᱱᱮ ᱚᱲᱟᱜ ᱨᱮ ᱢᱚᱱᱮ ᱵᱟᱭ ᱛᱟᱦᱮᱱ ᱛᱤᱧᱟᱹ᱾ ᱱᱚᱛᱮ ᱫᱚ ᱟᱱᱟᱴ ᱫᱚᱢᱮ, ᱠᱤᱱᱛᱩ ᱢᱚᱱᱮ ᱫᱚ ᱦᱟᱱᱛᱮ ᱨᱮ᱾ ᱟᱫᱚ ᱚᱱᱠᱟ ᱞᱮᱠᱟᱛᱮ ᱩᱭᱦᱟᱹᱨ ᱠᱮᱜᱼᱟᱹᱧ ᱡᱮ ᱱᱚᱣᱟᱴᱟᱜ ᱡᱩᱫᱤ ᱱᱚᱣᱟᱧ ᱠᱚᱨᱟᱣᱟ, ᱛᱟᱦᱞᱮ ᱪᱮᱫ ᱞᱮᱠᱟ ᱜᱟᱱᱚᱜᱼᱟ ᱱᱤᱭᱟᱹ? ᱛᱚ ᱩᱭᱦᱟᱹᱨ ᱠᱤᱫᱟᱹᱧ ᱡᱮ ᱱᱚᱣᱟ ᱴᱷᱤᱞᱤ ᱠᱚ ᱟᱛᱮ ᱜᱮ ᱢᱤᱫᱴᱟᱝ ᱵᱟᱝ ᱡᱟᱦᱟᱸ ᱪᱮᱠᱟ ᱜᱟᱱᱚᱜᱼᱟ᱾ ᱛᱚ ᱤᱧᱟᱹᱜ ᱢᱟ ᱱᱤᱡᱮᱨᱟᱜ ᱴᱷᱤᱞᱤ ᱵᱟᱹᱱᱩᱜ ᱛᱤᱧᱟᱹ, ᱛᱟᱦᱞᱮ ᱟᱛᱳ ᱠᱷᱚᱱᱟᱜ ᱴᱷᱤᱞᱤ ᱠᱚᱧ ᱡᱚᱜᱟᱲ ᱠᱮᱫᱟ᱾ ᱟᱨ ᱡᱚᱜᱟᱲ ᱯᱚᱨᱮ ᱨᱮ ᱠᱚᱢᱯᱤᱴᱤᱥᱮᱱ ᱨᱤᱧ ᱪᱟᱞᱟᱣ ᱮᱱᱟ᱾ ᱠᱚᱢᱯᱤᱴᱤᱥᱮᱱ ᱨᱮ ᱪᱟᱞᱟᱣ ᱯᱚᱨᱮ ᱨᱮ ᱵᱤᱵᱷᱤᱱᱱᱚ ᱦᱚᱲᱟᱜ ᱱᱚᱡᱚᱨ ᱨᱤᱧ ᱯᱟᱲᱟᱣ ᱮᱱᱟ᱾ ᱛᱚ ᱚᱱᱠᱟ ᱞᱮᱠᱟ ᱛᱮᱜᱮ ᱠᱚᱢᱯᱤᱴᱤᱥᱮᱱ ᱪᱟᱞᱟᱜ ᱪᱟᱞᱟᱜ ᱛᱮᱜᱮ ᱢᱤᱫᱴᱟᱝ ᱢᱮᱫᱽᱱᱤᱯᱩᱨ ᱠᱷᱚᱱᱟᱜ ᱢᱤᱫᱴᱟᱝ NGO ᱠᱷᱚᱱᱟᱜ ᱛᱮ ᱚᱱᱫᱷᱨᱚ ᱯᱨᱚᱫᱮᱥ ᱨᱮ ᱢᱤᱫᱴᱟᱝ ᱱᱮᱥᱱᱟᱞ ᱨᱮᱱᱟᱜ ᱥᱩᱡᱳᱜᱽ ᱦᱮᱡ ᱟᱹᱫᱤᱧᱟ᱾ ᱛᱚ ᱚᱱᱟ ᱱᱮᱥᱱᱟᱞ ᱨᱤᱧ ᱪᱟᱞᱟᱣᱟ᱾ ᱛᱚ ᱱᱮᱥᱱᱟᱞ ᱨᱮ ᱪᱟᱞᱟᱣ ᱠᱟᱛᱮ ᱯᱷᱟᱥᱴ ᱦᱮᱡ ᱮᱱᱟᱹᱧ᱾ ᱯᱷᱟᱥᱴ ᱯᱚᱨᱮ ᱨᱮ ᱵᱤᱵᱷᱤᱱᱱᱚ ᱡᱟᱭᱜᱟ ᱨᱮ ᱯᱨᱳᱜᱨᱟᱢ ᱤᱧ ᱪᱟᱞᱟᱣᱱᱟ᱾ ᱛᱚ ᱪᱟᱞᱟᱣ ᱯᱚᱨᱮ ᱨᱮ ᱟᱵᱟᱨ ᱡᱷᱟᱲᱜᱨᱟᱢ ᱨᱮ ᱢᱤᱫᱴᱟᱝ ᱠᱚᱢᱯᱤᱴᱤᱥᱮᱱ ᱟᱵᱚᱱᱟᱜ ᱞᱮᱱᱰ ᱥᱳᱥᱟᱭᱴᱤ ᱡᱟᱦᱟᱸ ᱢᱮᱱᱟᱜ ᱞᱮᱭᱟ ᱥᱟᱱᱛᱟᱲ ᱠᱚᱣᱟᱜ, ᱚᱸᱰᱮ ᱠᱷᱚᱱᱟᱜ ᱛᱤᱧ ᱪᱟᱞᱟᱣᱱᱟ᱾ ᱟᱨ ᱩᱱ ᱡᱚᱠᱷᱚᱡ ᱜᱮ ᱟᱫᱚ ᱡᱚᱛᱚ ᱚᱱᱟ 11ᱴᱤ ᱫᱚ ᱡᱚᱜᱟᱲ ᱠᱟᱛᱮ ᱜᱮ ᱚᱸᱰᱮ ᱫᱚᱧ ᱮᱱᱮᱡ ᱞᱟᱜᱼᱟ᱾ ᱛᱚ ᱮᱱᱮᱡ ᱠᱮᱫ ᱠᱷᱟᱱᱤᱧ, ᱚᱸᱰᱮᱧ ᱯᱷᱟᱥᱴ ᱮᱱᱟ᱾ ᱛᱚ ᱩᱱ ᱡᱚᱠᱷᱚᱱ ᱩᱱᱱᱚᱭᱚᱱ ᱢᱚᱱᱛᱨᱤ ᱥᱩᱠᱩᱢᱟᱨ ᱦᱟᱸᱥᱫᱟᱭ ᱛᱟᱦᱮᱸ ᱠᱟᱱᱟᱭ, ᱵᱟᱨᱭᱟ ᱛᱩᱢᱫᱟᱜ ᱟᱨ ᱢᱤᱫᱴᱟᱝ ᱴᱟᱢᱟᱠ ᱮ ᱮᱢᱟᱫᱤᱧ ᱛᱟᱦᱮᱸᱫ᱾ ᱛᱚ ᱟᱹᱰᱤ ᱨᱟᱹᱥᱠᱟᱹᱧ ᱵᱩᱡᱷᱟᱹᱣ ᱠᱮᱫᱟ᱾ ᱯᱮᱯᱟᱨ ᱠᱚᱨᱮ ᱦᱚᱸ ᱧᱩᱛᱩᱢ ᱠᱚ ᱩᱰᱩᱠ ᱮᱱ ᱛᱤᱧᱟ᱾ ᱟᱨ ᱛᱟᱨᱯᱚᱨᱮ ᱟᱨᱚ ᱚᱸᱰᱮ ᱠᱷᱚᱱᱟᱜ ᱛᱮ ᱠᱳᱞᱠᱟᱛᱟᱧ ᱪᱟᱞᱟᱣᱱᱟ᱾ ᱛᱟᱨᱯᱚᱨᱮ ᱟᱨᱚ ᱢᱤᱫ ᱱᱚᱡᱚᱨᱤᱧ ᱯᱟᱲᱟᱣᱱᱟ ᱦᱚᱲᱟᱜ ᱛᱮ, ᱫᱤᱱᱟᱡᱽᱯᱩᱨᱤᱧ ᱪᱟᱞᱟᱣ ᱞᱮᱱᱟ ᱯᱨᱳᱜᱨᱟᱢ, ᱯᱟᱨᱜᱟᱱᱟ ᱢᱚᱦᱚᱞ ᱠᱚᱣᱟᱜ᱾ ᱛᱚ ᱚᱸᱰᱮ ᱠᱷᱚᱱᱟᱜ ᱛᱮ ᱵᱟᱝᱞᱟᱫᱮᱥ ᱨᱤᱱᱤᱡ ᱢᱤᱫᱴᱟᱝ ᱵᱟᱹᱵᱩ ᱜᱤᱫᱽᱨᱟᱹ ᱦᱮᱡ ᱞᱮᱱᱟᱭ, ᱦᱚᱨᱮᱱ ᱢᱩᱨᱢᱩ᱾ ᱩᱱᱤ ᱦᱩᱭᱩᱜ ᱠᱟᱱᱟ ᱟᱫᱚ, ᱡᱟᱭᱦᱳᱠ, ᱡᱟᱦᱟᱱᱟᱜ ᱠᱟᱹᱢᱤ ᱵᱟᱠᱷᱨᱟ ᱜᱮ ᱱᱚᱣᱟ ᱫᱤᱥᱚᱢᱮ ᱦᱮᱡ ᱞᱮᱱᱟ᱾ ᱟᱫᱚ ᱞᱟᱹᱭᱫᱟᱭ, "ᱫᱤᱫᱤ, ᱱᱟᱢᱵᱟᱨ ᱮᱢ ᱢᱮ᱾" ᱯᱨᱳᱜᱨᱟᱢ ᱠᱟᱛᱮ ᱥᱴᱮᱡᱽ ᱨᱤᱧ ᱫᱮᱡ ᱟᱠᱟᱱᱟ, ᱚᱸᱰᱮ ᱠᱷᱚᱱᱟᱜ ᱜᱮ ᱢᱤᱫᱴᱟᱝ ᱱᱟᱢᱵᱟᱨ ᱠᱚᱭ ᱠᱤᱫᱤᱧ ᱠᱷᱟᱱᱮ ᱱᱟᱢᱵᱟᱨᱤᱧ ᱮᱢᱟ ᱫᱮᱭᱟ᱾ ᱟᱫᱚ ᱞᱟᱹᱭᱫᱟ, "ᱟᱞᱮ ᱫᱤᱥᱚᱢ ᱞᱮ ᱤᱫᱤ ᱢᱮᱭᱟ᱾" ᱛᱚ ᱡᱟᱭᱦᱳᱠ, ᱩᱱᱤ ᱵᱟᱹᱵᱩᱭ ᱚᱱᱟ ᱛᱮᱦᱮᱧ ᱱᱟᱢᱵᱟᱨᱮ ᱤᱫᱤ ᱞᱮᱫ ᱛᱤᱧ ᱛᱮ, ᱛᱮᱦᱮᱧ 2019 ᱨᱮ ᱵᱟᱝᱞᱟᱫᱮᱥ ᱨᱮᱱᱟᱜ ᱵᱟᱦᱟ ᱯᱚᱨᱚᱵᱽ ᱨᱤᱧ ᱪᱟᱞᱟᱣᱱᱟ, 2020 ᱨᱮᱦᱚᱸ᱾ ᱛᱚ ᱚᱱᱟ ᱛᱚᱧ ᱪᱟᱞᱟᱣᱱᱟ, ᱛᱚ ᱴᱤᱵᱷᱤ ᱨᱮᱱᱟᱜ ᱢᱤᱫᱴᱟᱝ, ᱢᱟᱱᱮ ᱪᱮᱫ ᱠᱚ ᱞᱟᱹᱭᱟ, ᱡᱚᱛᱚ ᱴᱤᱵᱷᱤ ᱨᱮ ᱡᱚᱛᱚ ᱦᱚᱲ ᱠᱚ ᱧᱮᱞᱚᱜᱼᱟ, ᱚᱱᱟ ᱛᱚ ᱨᱟᱹᱥᱠᱟᱹ ᱢᱟ ᱛᱟᱦᱮᱸ ᱠᱟᱱ ᱛᱤᱧᱟᱹ᱾ ᱪᱮᱫᱠᱟ ᱞᱮᱠᱟᱛᱮ ᱴᱤᱵᱷᱤ ᱨᱤᱧ ᱵᱚᱞᱚᱱᱟ ᱱᱤᱭᱟᱹ? ᱮᱵᱟᱨ ᱴᱤᱵᱷᱤ ᱛᱚ ᱵᱚᱞᱚ ᱦᱩᱭᱩᱜᱼᱟ, ᱮᱵᱟᱨ ᱠᱚᱠᱤᱭᱟ ᱜᱮᱭᱟ ᱴᱤᱵᱷᱤ, ᱮᱱᱠᱷᱟᱱ ᱵᱚᱞᱚ ᱠᱚᱨᱛᱮ ᱜᱮᱞᱮ ᱛᱚ ᱠᱤᱪᱷᱩ ᱠᱚᱨᱟᱣ ᱦᱩᱭᱩᱜᱼᱟ᱾ ᱟᱫᱚ ᱫᱤᱫᱤ ᱱᱟᱢᱵᱟᱨ 1 ᱫᱚᱢᱮᱧ ᱧᱮᱞ ᱜᱮᱭᱟ, ᱦᱚᱲᱟᱜ ᱠᱩᱢᱵᱽᱲᱩ ᱠᱩᱢᱵᱽᱲᱩ ᱛᱮ, ᱱᱤᱡᱮᱨᱟᱜ ᱢᱟ ᱵᱟᱹᱱᱩᱜ ᱟᱹᱱᱤᱡᱼᱟ᱾ ᱛᱚ ᱚᱱᱟ ᱞᱮᱠᱟᱛᱮ ᱟᱫᱚ ᱵᱟᱹᱵᱩ ᱥᱠᱩᱞ ᱞᱤᱧ ᱤᱫᱤᱭᱮᱭᱟ, ᱟᱨ ᱚᱸᱰᱮ ᱜᱚᱜᱚ ᱦᱚᱲ ᱠᱚᱠᱚ ᱦᱤᱡᱩᱜ ᱟᱹᱱᱤᱡᱼᱟ᱾ ᱟᱫᱚ ᱩᱱᱠᱩ ᱠᱚ ᱞᱟᱹᱭᱟ, "ᱟᱢ ᱫᱚ ᱜᱚᱴᱟᱢ ᱪᱟᱞᱟᱣ ᱠᱟᱱᱟ, ᱛᱟᱦᱞᱮ ᱫᱤᱫᱤ ᱱᱟᱢᱵᱟᱨ 1 ᱨᱮ ᱪᱮᱫᱟᱜ ᱵᱟᱢ ᱪᱟᱞᱟᱜ ᱠᱟᱱᱟ?" ᱟᱫᱚ ᱴᱷᱤᱠ ᱜᱮᱭᱟ, ᱪᱟᱞᱟᱜ ᱟᱹᱧ, ᱛᱚ ᱪᱮᱫᱠᱟ ᱠᱟᱛᱮᱧ ᱪᱟᱞᱟᱜ ᱟᱹᱱᱤᱡᱼᱟ? ᱛᱚ ᱞᱟᱹᱭ ᱫᱟᱠᱚ ᱚᱰᱤᱥᱮᱱ ᱠᱚ ᱦᱩᱭᱩᱜᱼᱟ, ᱛᱟᱦᱞᱮ ᱚᱰᱤᱥᱮᱱ ᱮᱢ ᱢᱮ᱾ ᱤᱧ ᱛᱚ ᱚᱰᱤᱥᱮᱱ ᱫᱚ ᱚᱠᱟᱨᱤᱧ ᱮᱢᱟ? ᱟᱫᱚᱧ ᱞᱟᱹᱭᱫᱟ, ᱛᱟᱦᱞᱮ ᱡᱩᱫᱤ ᱚᱸᱰᱮ ᱠᱚ ᱴᱤᱵᱷᱤ ᱨᱮᱠᱚ ᱩᱫᱩᱜᱟ, ᱛᱟᱦᱞᱮ ᱴᱷᱤᱠᱟᱹᱱᱟ ᱞᱟᱹᱭᱟᱹᱧ ᱯᱮ, ᱪᱟᱞᱟᱜᱼᱟ᱾ ᱛᱚ ᱚᱞ ᱟᱹᱜᱩ ᱟᱹᱫᱤᱧᱟ ᱠᱚ ᱴᱷᱤᱠᱟᱹᱱᱟ, ᱮᱢᱚᱱ ᱥᱟᱺᱜᱤᱧ ᱨᱮᱠᱚ ᱮᱢᱟᱫᱤᱧᱟ, ᱯᱩᱨᱟᱹ ᱥᱤᱞᱤᱜᱩᱲᱤ᱾ ᱟᱫᱚ ᱥᱤᱞᱤᱜᱩᱲᱤ ᱨᱮᱱᱟᱜ ᱠᱷᱟᱱ ᱫᱚ ᱟᱫᱚ ᱩᱱᱟᱹᱜ ᱠᱚᱫᱚ ᱵᱟᱹᱧ ᱩᱭᱦᱟᱹᱨ ᱞᱮᱫᱟ ᱡᱮ ᱥᱤᱞᱤᱜᱩᱲᱤ ᱠᱟᱱᱟ ᱥᱮ ᱚᱠᱟ ᱠᱟᱱᱟ, ᱵᱟᱹᱧ ᱩᱭᱦᱟᱹᱨ ᱞᱮᱫᱟ᱾ ᱟᱫᱚ ᱛᱟᱨᱯᱚᱨᱮᱧ ᱞᱟᱹᱭᱫᱟ, ᱟᱫᱚ ᱤᱧ ᱴᱷᱮᱱ ᱢᱟ ᱯᱚᱭᱥᱟ ᱦᱚᱸ ᱵᱟᱹᱱᱩᱜᱼᱟ, ᱪᱮᱫ ᱦᱚᱸ ᱵᱟᱹᱱᱩᱜ᱾ ᱫᱟᱫᱟᱧ ᱯᱷᱳᱱ ᱠᱟᱣᱫᱮᱭᱟ, ᱫᱟᱫᱟᱧ ᱢᱮᱛᱟᱭ ᱠᱟᱱᱟ, "ᱱᱚᱝᱠᱟ ᱫᱤᱫᱤ ᱱᱟᱢᱵᱟᱨ 1 ᱨᱤᱧ ᱪᱟᱞᱟᱜᱼᱟ ᱟᱨ ᱚᱰᱤᱥᱮᱱ ᱦᱩᱭᱩᱜ ᱠᱟᱱᱟ, ᱟᱨ ᱫᱟᱫᱟ ᱛᱟᱦᱞᱮ 2000 ᱴᱟᱠᱟ ᱯᱩᱭᱥᱟᱹ ᱤᱢᱟᱹᱧ ᱢᱮᱥᱮ ᱫᱮ᱾" ᱟᱫᱚ ᱞᱟᱹᱭᱫᱟᱭ, "ᱵᱟᱝ ᱵᱟᱝ, ᱟᱢ ᱫᱚ ᱩᱱᱟᱹᱜ ᱡᱮ ᱴᱤᱵᱷᱤ ᱢᱤᱵᱷᱤ ᱨᱮᱫᱚ ᱪᱟᱞᱟᱣ ᱵᱟᱝ ᱦᱩᱭᱩᱜ ᱛᱟᱢᱟ, ᱟᱨ ᱵᱟᱹᱵᱩ ᱛᱟᱹᱠᱤᱱ ᱵᱟᱨᱭᱟ ᱢᱮᱱᱟᱜ ᱠᱤᱱᱟ, ᱟᱨ ᱡᱟᱶᱟᱭ ᱩᱱᱤ ᱛᱮᱜᱮ ᱦᱟᱱᱟ ᱱᱚᱣᱟᱭ ᱢᱮᱛᱟᱢᱟ, ᱟᱢ ᱫᱚ ᱪᱟᱞᱟᱣ ᱵᱟᱭ ᱦᱩᱭᱩᱜ ᱛᱟᱢᱟ᱾" ᱟᱢ ᱫᱚ ᱜᱤᱫᱽᱨᱟᱹ ᱠᱚ ᱥᱟᱢᱵᱲᱟᱣ ᱠᱤᱱ ᱢᱮ ᱟᱨ ᱚᱲᱟᱜ ᱨᱮᱜᱮ ᱛᱟᱦᱮᱱ ᱢᱮ᱾ ᱟᱫᱚ ᱮᱢᱤᱧ ᱢᱮᱥᱮ ᱫᱟ, ᱤᱧ ᱪᱟᱞᱟᱜ ᱜᱮᱭᱟ᱾ ᱟᱫᱚ ᱡᱟᱭᱦᱳᱠ, ᱠᱟᱛᱷᱟ ᱵᱟᱭ ᱜᱤᱰᱤ ᱞᱮᱫ ᱛᱤᱧᱟ, ᱜᱚᱜᱚ ᱵᱮᱜᱽ ᱠᱚ ᱯᱩᱭᱥᱟᱹ ᱠᱚ ᱟᱛᱮ ᱵᱷᱮᱡᱟ ᱠᱮᱫᱮᱭᱟ᱾ ᱟᱨ ᱤᱧ ᱦᱚᱸ ᱚᱱᱟ ᱠᱚ ᱵᱟᱝ ᱩᱭᱦᱟᱹᱨ ᱵᱷᱟᱵᱽᱱᱟ ᱠᱟᱛᱮ ᱥᱚᱡᱷᱮ ᱮᱠᱵᱟᱨᱮ ᱵᱮᱜᱽ ᱜᱚᱜ ᱠᱟᱛᱮᱧ ᱩᱰᱩᱠ ᱮᱱᱟ, ᱮᱠᱵᱟᱨᱮ ᱥᱤᱞᱤᱜᱩᱲᱤ ᱚᱰᱤᱥᱚᱱ ᱮᱢ ᱪᱟᱞᱟᱣ ᱮᱱᱟᱹᱧ᱾ ᱱᱚᱰᱮ ᱠᱷᱚᱱ 11ᱴᱟ ᱥᱚᱢᱚᱭ ᱴᱨᱮᱱ ᱛᱟᱦᱮᱸ ᱠᱟᱱ ᱛᱤᱧᱟ, ᱚᱱᱟ ᱴᱨᱮᱱ ᱦᱮᱡ ᱮᱱᱟ ᱟᱨ ᱛᱟᱨᱟᱥᱤᱧ ᱵᱮᱲᱟ 3ᱴᱟ ᱥᱚᱢᱚᱭ, ᱦᱟᱸᱰᱮ ᱚᱠᱟᱨᱮ ᱧᱤᱫᱟᱹ 9ᱴᱟ ᱥᱚᱢᱚᱭ ᱥᱮᱴᱮᱨ ᱠᱟᱛᱷᱟ, ᱥᱮᱛᱟᱜ ᱵᱮᱲᱟ 7ᱴᱟ ᱥᱚᱢᱚᱭ ᱥᱮᱴᱮᱨ ᱠᱟᱱᱟ᱾ 440 ᱡᱚᱱ ᱯᱚᱨᱮᱧ ᱞᱟᱭᱤᱱ ᱠᱟᱱᱟ, ᱡᱚᱛᱚ ᱦᱚᱲ ᱪᱮᱫ ᱪᱚᱝ ᱟᱹᱰᱤ ᱪᱮᱦᱨᱟ ᱥᱟᱡᱟᱣ ᱥᱟᱯᱲᱟᱣ ᱠᱟᱛᱮ ᱠᱚ ᱨᱮᱰᱤ ᱠᱟᱱᱟ᱾ ᱟᱨ ᱤᱧ ᱢᱟ ᱯᱩᱨᱟᱹ ᱥᱟᱱᱛᱟᱲ ᱛᱚ ᱥᱟᱱᱛᱟᱲ, ᱟᱨ ᱴᱨᱮᱱ ᱛᱤᱧ ᱪᱟᱞᱟᱣ ᱠᱟᱱᱟ᱾ ᱦᱟᱹᱫᱩᱨ ᱜᱟᱹᱥᱩᱨ ᱪᱟᱞᱟᱣ ᱠᱟᱛᱮ ᱯᱩᱨᱟᱹ ᱵᱷᱩᱛ ᱞᱮᱠᱟᱧ ᱛᱤᱸᱜᱩ ᱟᱠᱟᱱᱟ᱾ ᱡᱚᱛᱚ ᱦᱚᱲ ᱠᱚ ᱠᱚᱭᱚᱜ ᱟᱹᱧ ᱠᱟᱱᱟ᱾ ᱟᱫᱚ ᱞᱟᱡᱟᱣ ᱠᱟᱛᱮᱢ ᱪᱤᱠᱟᱹᱭᱟ? ᱡᱟ ᱦᱮᱡ ᱟᱠᱟᱱᱟᱢ, ᱥᱟᱡᱟᱣ ᱥᱟᱯᱲᱟᱣ ᱡᱟᱭᱜᱟ ᱚᱠᱟᱨᱮᱢ ᱧᱟᱢᱟ? ᱟᱫᱚ ᱛᱤᱸᱜᱩᱭᱮᱱᱟᱹᱧ, ᱤᱱᱟᱹᱧ ᱞᱟᱭᱤᱱ ᱤᱧ ᱠᱟᱱᱟ, ᱰᱟᱠ ᱦᱮᱡ ᱮᱱ ᱛᱤᱧᱟᱹ, ᱪᱟᱞᱟᱣ ᱮᱱᱟᱹᱧ, ᱯᱷᱚᱨᱚᱢ ᱠᱚ ᱡᱚᱛᱚ ᱦᱚᱲ ᱠᱚ ᱦᱮᱞᱯ ᱠᱤᱫᱤᱧᱟ ᱚᱸᱰᱮ᱾ ᱮᱵᱟᱨ ᱤᱧᱟᱹᱜ ᱦᱚᱸ ᱞᱟᱭᱤᱱ ᱦᱮᱡ ᱮᱱ ᱛᱤᱧᱟᱹ, ᱯᱷᱚᱨᱚᱢ ᱠᱚ ᱨᱮᱰᱤ ᱦᱩᱭᱱᱟ, ᱡᱚᱛᱚ ᱦᱚᱲ ᱠᱚᱛᱮ ᱠᱚ ᱦᱮᱞᱯ ᱠᱤᱫᱤᱧᱟ ᱚᱸᱰᱮ ᱡᱟᱦᱟᱸ ᱜᱚᱜᱚ ᱦᱚᱲ ᱠᱚᱠᱚ ᱵᱚᱞᱚ ᱟᱠᱟᱱᱟ᱾ ᱪᱟᱞᱟᱣᱱᱟ ᱚᱸᱰᱮ ᱨᱩᱢ ᱨᱮ ᱟᱹᱰᱤ ᱜᱚᱴᱟᱝ ᱜᱚᱢᱠᱮ ᱠᱚ ᱫᱩᱲᱩᱵ ᱟᱠᱟᱱᱟ, ᱟᱨ ᱤᱧ ᱦᱚᱸ ᱚᱱᱟ ᱤᱫᱤ ᱠᱟᱛᱮᱧ ᱪᱟᱞᱟᱣᱱᱟ᱾ ᱟᱨ ᱩᱱ ᱡᱚᱠᱷᱚᱱ ᱡᱟᱦᱟᱸ ᱤᱧ ᱮᱛᱷᱞᱮᱴᱤᱠᱥ ᱤᱧ ᱠᱚᱨᱟᱣ ᱠᱟᱫᱟ, ᱫᱟᱹᱲ ᱫᱚᱱ ᱤᱧ ᱠᱚᱨᱟᱣ ᱠᱟᱫᱟ, ᱡᱟᱦᱟᱸ ᱥᱟᱨᱴᱤᱯᱷᱤᱠᱮᱴ ᱠᱚ ᱛᱟᱦᱮᱸ ᱠᱟᱱ ᱛᱤᱧᱟᱹ, ᱚᱱᱟ ᱥᱟᱨᱴᱤᱯᱷᱤᱠᱮᱴ ᱠᱚᱫᱚ ᱢᱟᱱᱮ ᱡᱚᱠᱷᱚᱱ ᱦᱚᱭ ᱫᱟᱜ ᱦᱩᱭᱱᱟ, ᱩᱱ ᱫᱚ ᱵᱩᱥᱩᱵ ᱚᱲᱟᱜ ᱛᱟᱦᱮᱸ ᱠᱟᱱ ᱛᱟᱞᱮᱭᱟ ᱛᱚ, ᱦᱩᱰᱤᱧ ᱦᱩᱰᱤᱧ, ᱛᱚ ᱚᱱᱟ ᱵᱩᱥᱩᱵ ᱚᱲᱟᱜ ᱦᱟᱸᱜ ᱦᱚᱭ ᱫᱟᱜ ᱛᱮ ᱚᱴᱟᱝ ᱞᱮᱫ ᱛᱟᱞᱮᱭᱟ᱾ ᱟᱨ ᱩᱱᱟᱹᱜ ᱡᱮ 25-30ᱴᱤ ᱮᱱᱮᱡ ᱡᱟᱦᱟᱸ ᱥᱟᱨᱴᱤᱯᱷᱤᱠᱮᱴ ᱛᱟᱦᱮᱸ ᱠᱟᱱ ᱛᱤᱧᱟᱹ, ᱚᱱᱟ ᱥᱟᱨᱴᱤᱯᱷᱤᱠᱮᱴ ᱫᱚ ᱵᱟᱹᱧ ᱩᱫᱩᱜ ᱫᱟᱲᱮ ᱠᱟᱫᱟ, ᱥᱩᱫᱷᱩ ᱱᱮᱥᱱᱟᱞ ᱨᱮᱱᱟᱜ ᱢᱤᱫᱴᱟᱝ ᱜᱮ ᱥᱟᱨᱴᱤᱯᱷᱤᱠᱮᱴ ᱛᱟᱦᱮᱸ ᱠᱟᱱ ᱛᱤᱧᱟᱹ᱾ ᱟᱨ ᱚᱱᱟ ᱱᱮᱥᱱᱟᱞ ᱨᱮᱱᱟᱜ ᱜᱮ ᱯᱮᱯᱟᱨ ᱨᱮᱱᱟᱜ ᱢᱤᱫᱴᱟᱝ ᱠᱟᱨᱰ ᱛᱟᱦᱮᱸ ᱠᱟᱱᱟ᱾ ᱟᱫᱚ ᱚᱱᱟ ᱯᱮᱯᱟᱨ ᱤᱫᱤ ᱠᱟᱛᱮ ᱟᱨ ᱚᱱᱟ ᱱᱮᱥᱱᱟᱞ ᱥᱟᱨᱴᱤᱯᱷᱤᱠᱮᱴ ᱤᱫᱤ ᱠᱟᱛᱮ ᱜᱤᱧ ᱪᱟᱞᱟᱣ ᱞᱮᱱᱟ᱾ ᱛᱚ ᱩᱱᱤ ᱜᱚᱢᱠᱮ ᱧᱮᱞ ᱵᱟᱲᱟ ᱠᱮᱫ ᱛᱤᱧ ᱛᱮ ᱢᱤᱫ ᱫᱷᱟᱨᱮ ᱥᱟᱭᱤᱰ ᱠᱟᱛᱮ ᱫᱚᱦᱚ ᱠᱮᱫᱟ᱾ ᱢᱚᱱᱮ ᱦᱩᱭᱱᱟ ᱡᱮ ᱢᱚᱱᱮ ᱠᱷᱚᱱᱟᱜ ᱤᱜᱱᱳᱨ ᱠᱮᱫ ᱛᱤᱧᱟᱹ ᱡᱤᱱᱤᱥᱴᱟ᱾ ᱡᱟ ᱢᱚᱱᱮ ᱨᱟᱹᱯᱩᱫ ᱮᱱ ᱛᱤᱧᱟᱹ, ᱮᱵᱟᱨ ᱚᱲᱟᱜ ᱛᱚ ᱨᱩᱣᱟᱹᱲ ᱦᱮᱡ ᱦᱩᱭᱩᱜ ᱛᱤᱧᱟᱹ᱾ ᱛᱟᱦᱞᱮ ᱚᱸᱰᱮ ᱟᱨᱚ ᱴᱨᱮᱱ ᱥᱟᱵ ᱠᱟᱛᱮ ᱚᱲᱟᱜ ᱤᱧ ᱨᱩᱣᱟᱹᱲ ᱮᱱᱟ᱾ 9ᱴᱤ ᱵᱚᱪᱷᱚᱨ ᱠᱟᱴᱟᱣ ᱮᱱᱟ, ᱢᱤᱫ ᱡᱩᱜᱽ ᱞᱟᱹᱭ ᱜᱟᱱᱚᱜᱼᱟ᱾ 9 ᱵᱚᱪᱷᱚᱨ ᱯᱚᱨᱮ ᱡᱟᱦᱟᱸ ᱟᱨᱚ ᱢᱟᱱᱮ ᱤᱧ ᱡᱟᱶᱟᱭᱟᱜ ᱡᱟᱦᱟᱸ ᱫᱩᱨᱜᱷᱚᱴᱚᱱᱟ ᱯᱚᱨᱮ ᱴᱳᱴᱳᱧ ᱞᱟᱜᱟᱭᱮᱫ ᱛᱟᱦᱮᱸᱫ, ᱵᱟᱥᱚᱱᱛᱤ ᱯᱩᱡᱟᱹ ᱨᱮᱱᱟᱜ ᱢᱟᱱᱮ ᱵᱤᱡᱚᱭᱟ ᱦᱤᱞᱳᱜ ᱯᱮᱥᱮᱧᱡᱟᱨ ᱤᱫᱤ ᱠᱟᱛᱮ ᱥᱟᱞᱵᱚᱱᱤᱧ ᱪᱟᱞᱟᱣ ᱠᱟᱱᱟ᱾ ᱟᱨ ᱡᱤ ᱵᱟᱝᱞᱟ ᱠᱷᱚᱱ ᱢᱤᱫᱴᱟᱝ ᱯᱷᱳᱱ ᱦᱮᱡ ᱟᱠᱟᱱᱟ ᱡᱮ, "ᱤᱧ ᱢᱤᱢᱤᱧ ᱞᱟᱹᱭᱫᱟ, ᱟᱨ ᱟᱢ ᱠᱤ ᱵᱤᱡᱚᱞᱤ ᱢᱩᱨᱢᱩ ᱠᱟᱱᱟᱢ?" ᱟᱫᱚᱧ ᱢᱮᱱᱫᱟ, "ᱦᱮᱸ᱾" ᱟᱫᱚ ᱞᱟᱹᱭᱫᱟᱭ, "ᱫᱤᱫᱤ ᱱᱟᱢᱵᱟᱨ 1 ᱠᱷᱚᱱᱟᱜ ᱟᱞᱮ ᱞᱮ ᱯᱷᱳᱱ ᱟᱢ ᱠᱟᱱᱟ᱾" ᱜᱟᱹᱰᱤ ᱥᱟᱵ ᱠᱟᱛᱮᱧ ᱫᱩᱲᱩᱵ ᱞᱮᱱᱟ, ᱚᱛ ᱨᱤᱧ ᱟᱬᱜᱚᱭᱮᱱᱟ᱾ ᱟᱫᱚ, "ᱥᱟᱹᱨᱤ ᱥᱟᱹᱨᱤ ᱫᱤᱫᱤ ᱱᱟᱢᱵᱟᱨ 1 ᱠᱷᱚᱱᱟᱜ ᱮᱢ ᱞᱟᱹᱭᱫᱟ?" ᱞᱟᱹᱭᱫᱟ, "ᱦᱮᱸ᱾" ᱟᱫᱚᱧ ᱞᱟᱹᱭᱫᱟ, "ᱵᱟᱢ ᱵᱟᱲᱟᱭᱤᱧ ᱠᱟᱱᱟ ᱛᱚ?" ᱞᱟᱹᱭᱫᱟ, "ᱵᱟᱝ, ᱵᱟᱹᱧ ᱵᱟᱲᱟᱭᱟ᱾" ᱟᱫᱚᱧ ᱞᱟᱹᱭᱫᱟ, "ᱢᱟ ᱞᱟᱹᱭ ᱢᱮ᱾" ᱞᱟᱹᱭᱫᱟ, "ᱟᱢ ᱠᱤᱢ ᱦᱤᱡᱩᱜᱼᱟ?" ᱞᱟᱹᱭᱫᱟ, "ᱦᱮᱸᱧ ᱦᱤᱡᱩᱜᱼᱟ᱾" ᱟᱫᱚ ᱞᱟᱹᱭᱫᱟᱭ, "ᱴᱷᱤᱠ ᱜᱮᱭᱟ, ᱟᱢ ᱡᱩᱫᱤᱢ ᱦᱤᱡᱩᱜᱼᱟ, ᱱᱚᱣᱟ ᱠᱤ ᱦᱳᱣᱟᱴᱥᱚᱯ ᱱᱟᱢᱵᱟᱨ?" ᱟᱫᱚᱧ ᱞᱟᱹᱭᱫᱟ, "ᱦᱮᱸ᱾" ᱞᱟᱹᱭᱫᱟ, "ᱛᱟᱦᱞᱮ ᱪᱮᱫ ᱠᱚ ᱵᱷᱮᱡᱟ ᱦᱩᱭᱩᱜᱼᱟ?" "ᱱᱚᱣᱟ ᱱᱟᱢᱵᱟᱨ ᱛᱮ ᱵᱷᱮᱡᱟᱭ ᱢᱮ ᱟᱨ ᱴᱷᱤᱠᱟᱹᱱᱟ ᱞᱮ ᱠᱳᱞᱟᱢ ᱠᱟᱱᱟ᱾" ᱤᱧ ᱵᱟᱹᱵᱩ ᱟᱨ ᱤᱧ ᱡᱟᱶᱟᱭ ᱦᱟᱛᱮ ᱪᱟᱞᱟᱣ ᱱᱟᱞᱮ ᱯᱩᱨᱟᱹ ᱫᱤᱫᱤ ᱱᱟᱢᱵᱟᱨ᱾ ᱪᱟᱞᱟᱣ ᱱᱟᱞᱮ ᱜᱟᱹᱰᱤ ᱧᱮᱞ ᱛᱮᱜᱮ ᱯᱨᱚᱪᱚᱱᱰᱚ ᱮᱠᱥᱟᱭᱴᱮᱰ᱾ ᱛᱟᱨᱯᱚᱨᱮ ᱚᱸᱰᱮ ᱪᱟᱞᱟᱣ ᱱᱟᱹᱧ, ᱮᱵᱟᱨᱮ ᱡᱷᱚᱛᱚ ᱦᱚᱲ ᱚᱸᱰᱮ ᱫᱚ ᱟᱨᱚ ᱥᱤᱠᱠᱷᱤᱛᱚ ᱠᱚ ᱵᱷᱟᱜᱮ ᱵᱷᱟᱜᱮ ᱠᱚᱠᱚ ᱦᱮᱡ ᱠᱟᱱᱟ, ᱠᱩᱲᱤ ᱠᱚᱠᱚ ᱮᱱᱮᱡᱟ᱾ ᱟᱨ ᱚᱱᱟ ᱠᱚ ᱧᱮᱞ ᱛᱮᱜᱮ ᱛᱚ ᱢᱟᱱᱮ ᱢᱚᱱᱮᱨ ᱢᱚᱫᱽᱫᱷᱮ ᱨᱮᱫᱚ ᱫᱚᱢᱮ ᱵᱚᱛᱚᱨᱤᱧ ᱵᱩᱡᱷᱟᱹᱣ ᱮᱫᱟ, ᱟᱨᱚ ᱢᱚᱱᱮ ᱦᱩᱭᱩᱜ ᱠᱟᱱ ᱛᱤᱧᱟᱹ ᱫᱟᱲᱮ ᱛᱮᱜᱮ ᱦᱩᱭᱤᱧᱟ, ᱪᱮᱫᱟᱜ ᱵᱟᱹᱧ ᱫᱟᱲᱮᱭᱟᱜᱼᱟ? ᱛᱚ ᱡᱟᱭᱦᱳᱠ, ᱩᱭᱦᱟᱹᱨ ᱵᱷᱟᱵᱽᱱᱟ ᱠᱤᱫᱟᱹᱧ ᱡᱮ ᱪᱮᱫ ᱞᱮᱠᱟ ᱠᱟᱛᱮ ᱮᱱᱮᱡ ᱦᱩᱭᱩᱜᱼᱟ᱾ ᱯᱚᱡᱤᱥᱚᱱ ᱠᱚᱧ ᱦᱟᱛᱟᱣ ᱠᱮᱫᱟ, ᱥᱴᱮᱡᱽ ᱨᱮᱠᱚ ᱛᱤᱸᱜᱩ ᱠᱤᱫᱤᱧᱟ, ᱰᱤᱨᱮᱠᱥᱚᱱ ᱠᱚᱠᱚ ᱮᱢᱟᱫᱤᱧᱟ᱾ ᱞᱟᱥᱴ ᱨᱮ ᱡᱚᱠᱷᱚᱱ ᱠᱚ ᱜᱷᱳᱥᱚᱱᱟ ᱠᱮᱫᱟ ᱡᱮ ᱤᱧᱤᱧ ᱡᱮ ᱠᱟᱱᱟ, ᱯᱷᱟᱥᱴ ᱠᱟᱹᱱᱟᱹᱧ, ᱩᱱᱟᱹᱜ ᱠᱷᱩᱥᱤ ᱡᱮ ᱛᱮᱦᱮᱧ ᱯᱩᱱ ᱦᱚᱲ ᱛᱟᱞᱟᱨᱮ ᱢᱟᱱᱮ ᱠᱷᱮᱞ ᱦᱩᱭ ᱞᱮᱱ ᱛᱟᱞᱮᱭᱟ, ᱚᱱᱟᱨᱮ ᱢᱤᱫ ᱦᱚᱲᱤᱧ ᱦᱩᱭ ᱫᱟᱲᱮ ᱠᱟᱣᱫᱟ᱾ ᱥᱟᱞᱵᱚᱱᱤ ᱨᱮᱱᱟᱜ ᱡᱚᱛᱚ ᱦᱚᱲᱟᱜ ᱢᱟᱹᱱᱤᱧ ᱫᱚᱦᱚ ᱫᱟᱲᱮ ᱠᱟᱣᱫᱟ᱾ ᱟᱵᱟᱨ ᱥᱟᱱᱛᱟᱲ ᱥᱚᱢᱟᱡᱽ, ᱡᱟᱦᱟᱸᱭ ᱠᱩᱲᱤ ᱦᱚᱯᱚᱱ ᱠᱚ ᱟᱹᱰᱤ ᱜᱟᱱ ᱜᱮᱠᱚ ᱞᱟᱹᱭᱟ ᱡᱮ ᱟᱞᱮ ᱫᱚ ᱵᱟᱝᱞᱮ ᱪᱟᱞᱟᱣ ᱫᱟᱲᱮᱭᱟᱜᱼᱟ, ᱪᱮᱫ ᱦᱚᱸ ᱵᱟᱞᱮ ᱪᱮᱠᱟ ᱫᱟᱲᱮᱭᱟᱜᱼᱟ᱾ ᱩᱱᱠᱩ ᱦᱚᱸ ᱱᱚᱰᱮ ᱠᱷᱚᱱᱟᱜ ᱜᱤᱧ ᱢᱮᱛᱟ ᱠᱚᱣᱟ ᱡᱮ ᱪᱮᱫᱟᱜ ᱵᱟᱯᱮ ᱪᱮᱠᱟ ᱫᱟᱲᱮᱭᱟᱜᱼᱟ? ᱦᱳᱭ, ᱤᱧᱤᱧ ᱪᱟᱞᱟᱣ ᱫᱟᱲᱮ ᱠᱟᱣᱫᱟ, ᱛᱚᱵᱮ ᱟᱯᱮ ᱦᱚᱸᱯᱮ ᱪᱟᱞᱟᱣ ᱫᱟᱲᱮᱭᱟᱜᱼᱟ᱾ ᱟᱪᱪᱷᱟ ᱫᱤᱫᱤ, ᱢᱟᱱᱮ ᱩᱱᱟᱹᱜ ᱠᱤᱪᱷᱩ ᱛᱟᱦᱮᱱ ᱛᱩᱞᱩᱡ ᱴᱳᱴᱳ ᱜᱮ ᱪᱮᱫᱟᱜ ᱮᱢ ᱵᱟᱪᱷᱟᱣ ᱧᱟᱢ ᱠᱮᱫᱟ ᱡᱮ ᱴᱳᱴᱳ ᱠᱤᱨᱤᱧ ᱦᱩᱭᱩᱜ ᱛᱟᱢᱟ? ᱪᱮᱫᱟᱜ ᱥᱮ ᱟᱵᱚ ᱥᱟᱱᱛᱟᱲ ᱠᱚᱫᱚ ᱵᱤᱡᱽᱱᱮᱥ ᱥᱮ ᱵᱮᱵᱽᱥᱟ ᱨᱮᱱᱟᱜ ᱠᱟᱛᱷᱟ ᱡᱩᱫᱤᱢ ᱢᱮᱛᱟ ᱠᱚᱣᱟ, ᱩᱱᱠᱩ ᱫᱚ ᱯᱳᱭᱞᱳ ᱨᱮᱜᱮ ᱯᱟᱹᱣᱨᱟᱹ ᱦᱟᱺᱰᱤ ᱜᱮ ᱩᱭᱦᱟᱹᱨ ᱦᱮᱡ ᱟᱠᱚᱣᱟ ᱵᱚᱦᱚᱜ ᱨᱮ, ᱡᱮ ᱯᱟᱹᱣᱨᱟᱹ ᱦᱟᱺᱰᱤ ᱜᱮ ᱵᱤᱡᱽᱱᱮᱥ ᱦᱩᱭᱩᱜᱼᱟ, ᱚᱱᱟᱜᱮ ᱟᱹᱰᱤ ᱤᱡᱤ ᱜᱮᱭᱟ, ᱡᱚᱛᱚ ᱦᱚᱲ ᱠᱚ ᱢᱚᱱᱮᱭᱟ ᱡᱮ ᱟᱹᱰᱤ ᱥᱚᱦᱚᱡᱽ ᱜᱮᱭᱟ᱾ ᱛᱚ ᱚᱱᱟ ᱡᱟᱭᱜᱟ ᱨᱮ ᱵᱟᱫ ᱠᱟᱛᱮ, ᱢᱮᱱᱫᱚ ᱯᱟᱹᱣᱨᱟᱹ ᱦᱟᱺᱰᱤ ᱵᱟᱫ ᱠᱟᱛᱮ ᱟᱢ ᱪᱤᱠᱟᱹᱛᱮ ᱴᱳᱴᱳ ᱜᱮ ᱪᱮᱫᱟᱜ ᱮᱢ ᱠᱤᱨᱤᱧ ᱠᱮᱫᱟ? ᱦᱮᱸ, ᱱᱚᱣᱟ ᱫᱚ ᱮᱠᱫᱚᱢ ᱥᱟᱹᱨᱤ ᱠᱟᱛᱷᱟ ᱠᱟᱱ ᱜᱮᱭᱟ ᱡᱮ ᱥᱟᱱᱟᱢ ᱠᱚᱜᱮ ᱟᱜᱮ ᱟᱵᱚ ᱥᱟᱱᱛᱟᱲ ᱦᱚᱲ ᱫᱚ ᱦᱟᱺᱰᱤ ᱯᱟᱹᱣᱨᱟᱹ ᱜᱮᱠᱚ ᱩᱭᱦᱟᱹᱨ ᱢᱟᱲᱟᱝᱟ᱾ ᱛᱚ ᱤᱧᱟᱹᱜ ᱩᱭᱦᱟᱹᱨ ᱫᱚ ᱯᱳᱭᱞᱳ ᱠᱷᱚᱱᱟᱜ ᱜᱮ ᱠᱟᱹᱴᱤᱡ ᱢᱟᱱᱮ ᱵᱷᱮᱜᱟᱨ ᱧᱚᱜ ᱜᱮᱭᱟ᱾ ᱟᱪᱪᱷᱟ, ᱟᱪᱪᱷᱟ᱾ ᱟᱨ ᱛᱮᱦᱮᱧ ᱵᱷᱮᱜᱟᱨ ᱧᱚᱜ ᱦᱚᱛᱮᱡ ᱛᱮᱜᱮ ᱛᱮᱦᱮᱧ ᱱᱚᱣᱟ ᱡᱟᱭᱜᱟᱧ ᱥᱮᱴᱮᱨ ᱫᱟᱲᱮ ᱠᱟᱣᱫᱟ᱾ ᱴᱷᱤᱠ᱾ ᱟᱨ ᱩᱱᱠᱩ ᱞᱮᱠᱟ ᱡᱩᱫᱤ ᱩᱭᱦᱟᱹᱨ ᱵᱷᱟᱵᱽᱱᱟ ᱠᱚᱜᱼᱟ, ᱛᱟ ᱯᱟᱞᱮᱱ ᱛᱮᱦᱮᱧ ᱫᱚ ᱟᱢᱟᱜ ᱤᱭᱩᱴᱩᱵᱽ ᱪᱮᱱᱮᱞ ᱨᱮ ᱛᱮᱦᱮᱧ ᱫᱩᱲᱩᱵ ᱠᱟᱛᱮ ᱛᱮᱦᱮᱧ ᱤᱱᱴᱟᱨᱵᱷᱤᱭᱩ ᱦᱚᱭᱛᱳ ᱵᱟᱹᱧ ᱮᱢ ᱫᱟᱲᱮ ᱠᱮᱭᱟ᱾ ᱟᱪᱪᱷᱟ, ᱟᱪᱪᱷᱟ᱾ ᱮᱠᱫᱚᱢ ᱱᱚᱣᱟ ᱫᱚ ᱪᱤᱱᱛᱟᱹ ᱨᱮᱱᱟᱜ ᱠᱟᱛᱷᱟ ᱫᱚ ᱱᱚᱣᱟ ᱠᱟᱱᱟ, ᱥᱮ ᱩᱭᱦᱟᱹᱨ ᱨᱮᱱᱟᱜ ᱠᱟᱛᱷᱟ ᱫᱚ, ᱱᱚᱣᱟ ᱴᱳᱴᱳ ᱠᱤᱨᱤᱧ ᱨᱮᱱᱟᱜ ᱵᱟᱠᱷᱨᱟ ᱫᱚ ᱦᱩᱭᱩᱜ ᱠᱟᱱᱟ ᱡᱮ ᱤᱧ ᱡᱟᱶᱟᱭ ᱮᱠᱥᱤᱰᱮᱱᱴ ᱮᱱᱟᱭ᱾ ᱟᱪᱪᱷᱟ, ᱟᱪᱪᱷᱟ, ᱟᱪᱪᱷᱟ᱾ ᱛᱚ ᱮᱠᱥᱤᱰᱮᱱᱴ ᱮᱱ ᱠᱷᱟᱱ ᱛᱟᱦᱞᱮ ᱤᱧ ᱡᱟᱦᱟᱸᱧ ᱯᱨᱳᱜᱨᱟᱢ ᱠᱮᱭᱟ, ᱚᱱᱟ ᱯᱨᱳᱜᱨᱟᱢ ᱢᱟ ᱪᱟᱵᱟᱭᱮᱱᱟ, ᱵᱟᱹᱧ ᱪᱟᱞᱟᱣ ᱫᱟᱲᱮᱭᱟᱜᱼᱟ᱾ ᱛᱟᱨᱯᱚᱨᱮ ᱨᱳᱡᱽᱜᱟᱨ, ᱩᱱᱤᱭᱟᱜ ᱦᱚᱸ ᱡᱟᱦᱟᱸ ᱨᱳᱡᱽᱜᱟᱨ ᱦᱩᱭᱩᱜ ᱠᱟᱱᱟ, ᱤᱧᱟᱹᱜ ᱦᱚᱸ ᱡᱟᱦᱟᱸ ᱨᱳᱡᱽᱜᱟᱨ ᱦᱩᱭᱩᱜ ᱠᱟᱱᱟ, ᱛᱚ ᱵᱟᱱᱟ ᱦᱚᱲᱟᱜ ᱜᱮ ᱨᱳᱡᱽᱜᱟᱨ ᱫᱚ ᱵᱚᱱᱫᱚᱭᱮᱱᱟ᱾ ᱵᱚᱱᱫᱚᱭᱮᱱᱟ᱾ ᱛᱚ ᱵᱟᱹᱵᱩ ᱛᱟᱹᱠᱤᱱ ᱵᱟᱨ ᱦᱚᱲ ᱵᱟᱦᱨᱮ ᱨᱮᱠᱤᱱ ᱛᱟᱦᱮᱱ ᱠᱟᱱᱟ, ᱛᱚ ᱟᱫᱚ ᱩᱱᱠᱤᱱᱟᱜ ᱠᱷᱚᱨᱪᱟ ᱪᱤᱠᱟᱹ ᱞᱮᱠᱟᱨᱮᱢ ᱡᱚᱜᱟᱣᱟ? ᱦᱮᱸ᱾ ᱢᱟᱱᱮ ᱩᱱᱤ ᱪᱤᱠᱟᱹ ᱞᱮᱠᱟᱛᱮᱢ ᱵᱮᱥᱮᱭᱟ, ᱡᱚᱢᱟᱜ ᱧᱩᱣᱟᱜ? ᱮᱵᱟᱨ ᱟᱞᱮ ᱢᱟ ᱫᱚᱢᱮ ᱜᱮᱞᱮ ᱨᱮᱸᱜᱮᱡ ᱜᱮᱭᱟ, ᱠᱟᱹᱢᱤ ᱵᱟᱞᱮ ᱠᱟᱹᱢᱤ ᱟᱹᱜᱩ ᱞᱮᱠᱷᱟᱱ ᱡᱚᱢᱟᱜ ᱵᱟᱹᱱᱩᱜ ᱛᱟᱞᱮᱭᱟ᱾ ᱟᱪᱪᱷᱟ᱾ ᱛᱚ ᱚᱱᱟ ᱞᱮᱠᱟᱛᱮ ᱟᱫᱚ ᱢᱟᱴᱷ ᱠᱟᱹᱢᱤᱧ ᱪᱟᱞᱟᱣ ᱞᱮᱱᱠᱷᱟᱱ ᱛᱚ ᱩᱱᱟᱹᱜ ᱯᱚᱭᱥᱟ ᱢᱟ ᱵᱟᱝ ᱦᱩᱭᱩᱜᱼᱟ, ᱢᱮᱱᱠᱷᱟᱱ ᱵᱟᱹᱵᱩ ᱵᱷᱟᱲᱟ ᱚᱲᱟᱜ ᱨᱮ ᱛᱟᱦᱮᱱᱟᱭ, ᱩᱱᱤᱭᱟᱜ ᱠᱷᱚᱨᱪᱟ, ᱟᱨᱚ ᱦᱩᱰᱤᱧᱤᱡ ᱵᱟᱹᱵᱩ ᱩᱱᱤ ᱵᱟᱭ ᱢᱚᱫᱽᱫᱷᱚ ᱯᱨᱚᱫᱮᱥ ᱨᱮ ᱛᱟᱦᱮᱱᱟ, ᱩᱱᱤᱭᱟᱜ ᱢᱤᱫᱴᱟᱝ ᱠᱷᱚᱨᱪᱟ, ᱟᱨᱚ ᱨᱟᱱ ᱠᱷᱚᱨᱪᱟ, ᱟᱨᱚ ᱪᱟᱣᱞᱮ ᱠᱤᱨᱤᱧ ᱠᱟᱛᱮ ᱡᱚᱢ ᱦᱩᱭᱩᱜᱼᱟ᱾ ᱛᱚ ᱧᱮᱞ ᱠᱮᱜᱼᱟᱹᱧ ᱡᱮ ᱮᱢᱚᱱ ᱢᱤᱫᱴᱟᱝ ᱤᱧ ᱠᱟᱹᱢᱤᱭᱟ ᱡᱮ ᱩᱱᱤ ᱦᱚᱸᱧ ᱡᱚᱛᱱᱚ ᱫᱟᱲᱮᱭᱟᱭᱟ, ᱵᱟᱹᱵᱩ ᱛᱟᱹᱠᱤᱱᱟᱜ ᱠᱷᱚᱨᱪᱟ ᱦᱚᱸᱧ ᱡᱚᱜᱟᱣ ᱫᱟᱲᱮᱭᱟᱜᱼᱟ᱾ ᱟᱪᱪᱷᱟ᱾ ᱛᱚ ᱱᱚᱰᱮᱧ ᱧᱮᱞ ᱠᱮᱫᱟ ᱡᱮ ᱟᱹᱰᱤ ᱦᱚᱲ ᱟᱹᱰᱤ ᱴᱟᱠᱟ ᱤᱱᱵᱷᱮᱥᱴ ᱦᱩᱭᱩᱜᱼᱟ᱾ ᱱᱚᱰᱮ ᱫᱚᱧ ᱧᱮᱞ ᱠᱮᱫᱟ ᱠᱤᱪᱷᱩ ᱴᱟᱠᱟ ᱡᱩᱫᱤᱧ ᱤᱱᱵᱷᱮᱥᱴ ᱫᱟᱲᱮᱭᱟᱜᱼᱟ, ᱚᱞᱯᱚ ᱴᱟᱠᱟ ᱢᱚᱫᱽᱫᱷᱮ ᱨᱮᱜᱮ ᱵᱮᱵᱽᱥᱟᱴᱟ ᱫᱚ ᱦᱩᱭᱩᱜ ᱛᱤᱧᱟᱹ᱾ ᱛᱚ ᱟᱫᱚ ᱩᱭᱦᱟᱹᱨ ᱵᱷᱟᱵᱽᱱᱟ ᱦᱩᱭᱱᱟ, ᱜᱟᱯᱟᱞᱢᱟᱨᱟᱣ ᱦᱩᱭᱱᱟ ᱵᱟᱹᱵᱩ ᱛᱟᱹᱠᱤᱱ ᱥᱟᱶ᱾ ᱛᱚ ᱟᱫᱚ ᱯᱳᱭᱞᱳ ᱴᱳᱴᱳ ᱠᱤᱨᱤᱧ ᱤᱧ ᱪᱟᱞᱟᱣ ᱠᱟᱱᱟ, ᱴᱳᱴᱳ ᱠᱤ ᱟᱨ ᱢᱟᱱᱮ ᱠᱚ ᱮᱢᱤᱧ ᱠᱟᱱᱟ ᱠᱚᱢ ᱯᱚᱭᱥᱟ ᱛᱮᱫᱚ? ᱵᱟᱠᱚ ᱮᱢᱤᱧ ᱠᱟᱱᱟ᱾ ᱛᱚ ᱟᱫᱚᱧ ᱢᱮᱛᱟ ᱠᱚ ᱠᱟᱱᱟ, ᱟᱹᱰᱤ ᱡᱟᱹᱥᱛᱤ ᱦᱚᱲ ᱜᱮᱛᱚ ᱵᱟᱵᱟ ᱦᱚᱲ ᱠᱚ ᱦᱤᱡᱩᱜᱼᱟ, ᱢᱮᱱᱠᱷᱟᱱ ᱟᱭᱳ ᱦᱚᱲ ᱢᱟ ᱵᱟᱝ ᱠᱚ ᱦᱤᱡᱩᱜ ᱜᱮᱭᱟ᱾ ᱟᱪᱪᱷᱟ, ᱟᱪᱪᱷᱟ᱾ ᱛᱚ ᱛᱟᱦᱚᱞᱮ ᱟᱯᱮ ᱡᱩᱫᱤ ᱤᱧ ᱯᱟᱹᱛᱭᱟᱹᱣ ᱠᱟᱛᱮ ᱯᱮ ᱮᱢ ᱠᱤᱧᱟ, ᱛᱟᱦᱚᱞᱮ ᱯᱩᱱᱭᱟᱹ ᱯᱩᱱᱭᱟᱹ ᱦᱚᱲᱤᱧ ᱵᱟᱧᱪᱟᱣ ᱫᱟᱲᱮ ᱠᱮᱠᱚᱣᱟ᱾ ᱛᱚ ᱞᱟᱹᱭᱫᱟᱭ, ᱟᱢ ᱛᱚ ᱱᱩᱱᱟᱹᱜ ᱜᱟᱱ, ᱢᱟᱱᱮ, 50,000 ᱴᱟᱠᱟ ᱡᱚᱢᱟ ᱦᱩᱭᱟᱢᱟ᱾ ᱟᱢ ᱛᱟᱦᱚᱞᱮ ᱵᱟᱢ ᱮᱢᱚᱜ ᱠᱷᱟᱱ ᱩᱱᱟᱹᱜ, ᱢᱟᱱᱮ, ᱰᱟᱣᱩᱱ ᱯᱮᱢᱮᱱᱴ 25,000 ᱴᱟᱠᱟ ᱜᱮ ᱮᱢ ᱦᱩᱭᱟᱢᱟ᱾ ᱟᱫᱚ ᱞᱟᱹᱭᱫᱟ, ᱤᱧᱟᱹᱜ ᱫᱚ 30,000 ᱴᱟᱠᱟ ᱜᱮ ᱢᱮᱱᱟᱜ ᱛᱤᱧᱟᱹ᱾ ᱟᱪᱪᱷᱟ, ᱟᱪᱪᱷᱟ᱾ ᱛᱚ ᱟᱫᱚ ᱞᱟᱹᱭᱫᱟ, 30,000 ᱴᱟᱠᱟ ᱛᱮᱫᱚ ᱜᱟᱹᱰᱤ ᱵᱟᱠᱚ ᱮᱢᱚᱜᱼᱟ᱾ ᱡᱟ ᱨᱩᱣᱟᱹᱲ ᱦᱮᱡ ᱮᱱᱟᱹᱧ, ᱡᱮ ᱯᱷᱳᱱ ᱱᱟᱢᱵᱟᱨ ᱠᱚᱠᱚ ᱫᱚᱦᱚ ᱠᱮᱫᱟ᱾ ᱢᱤᱫ ᱦᱟᱯᱛᱟ ᱯᱚᱨᱮ ᱠᱚ ᱦᱮᱡ ᱮᱱᱟ, ᱚᱲᱟᱜ ᱠᱚ ᱧᱮᱞ ᱤᱫᱤ ᱠᱮᱫᱟ ᱠᱚ, ᱱᱟᱢᱵᱟᱨ ᱠᱚᱫᱚ ᱠᱚ ᱫᱚᱦᱚ ᱞᱮᱫ ᱜᱮᱭᱟ᱾ ᱛᱚ ᱟᱫᱚ ᱚᱱᱠᱟ ᱠᱚ ᱦᱮᱡ ᱮᱱ ᱠᱷᱟᱱ ᱟᱫᱚ ᱠᱚ ᱞᱟᱹᱭᱟ, "ᱴᱷᱤᱠ ᱜᱮᱭᱟ, 40,000 ᱴᱟᱠᱟ ᱮᱢᱚᱜ ᱢᱮ᱾" ᱟᱫᱚ ᱤᱧ ᱫᱚ 40,000 ᱴᱟᱠᱟ ᱪᱮᱫᱟᱜ? ᱤᱧ ᱫᱚ ᱟᱨ ᱱᱚᱣᱟ ᱠᱷᱚᱱ 1 ᱴᱟᱠᱟ ᱯᱚᱭᱥᱟ ᱦᱚᱸ ᱡᱟᱹᱥᱛᱤ ᱵᱟᱹᱧ ᱮᱢᱚᱜᱼᱟ᱾ ᱟᱪᱪᱷᱟ᱾ ᱛᱚ ᱤᱱᱟᱹ ᱞᱮᱠᱟᱛᱮ ᱟᱫᱚ ᱦᱚᱦᱚ ᱟᱹᱫᱤᱧᱟ ᱠᱚ ᱡᱮ 30,000 ᱴᱟᱠᱟ ᱯᱚᱭᱥᱟ ᱜᱮ ᱟᱹᱜᱩᱭ ᱢᱮ ᱟᱨ ᱜᱟᱹᱰᱤ ᱤᱫᱤ ᱢᱮ᱾ ᱟᱪᱪᱷᱟ, ᱟᱪᱪᱷᱟ᱾ ᱜᱟᱹᱰᱤ ᱦᱟᱛᱟᱣ ᱞᱤᱧ ᱪᱟᱞᱟᱣ ᱮᱱᱟ, ᱦᱮᱡ ᱮᱱᱟᱞᱤᱧ᱾ ᱟᱫᱚ ᱵᱟᱹᱵᱩ ᱛᱟᱹᱞᱤᱧ ᱢᱟᱱᱮ ᱜᱟᱹᱰᱤ ᱞᱟᱜᱟ, ᱜᱟᱹᱰᱤ ᱦᱟᱛᱟᱣ ᱢᱟᱞᱤᱧ ᱦᱟᱛᱟᱣ ᱠᱮᱫᱟ, ᱟᱹᱜᱩᱭᱟᱞᱤᱧ ᱪᱮᱠᱟ ᱞᱮᱠᱟᱨᱮ? ᱴᱷᱤᱠ, ᱴᱷᱤᱠ, ᱚᱱᱟ ᱦᱚᱸ ᱢᱤᱫᱴᱟᱝ ᱢᱟᱨᱟᱝ ᱪᱤᱱᱛᱟᱹ ᱨᱮᱱᱟᱜ ᱵᱤᱥᱚᱭ ᱠᱟᱱᱟ᱾ ᱦᱮᱸ, ᱦᱮᱸ᱾ ᱩᱱᱠᱩ ᱠᱚ ᱞᱟᱹᱭᱮᱜᱼᱟ ᱡᱮ ᱟᱢ ᱜᱟᱹᱰᱤ ᱡᱩᱫᱤ ᱞᱮ ᱤᱫᱤ ᱦᱚᱴᱚ ᱟᱢᱟ, ᱚᱸᱰᱮ ᱫᱚ 200 ᱴᱟᱠᱟ ᱯᱩᱭᱥᱟᱹ ᱞᱮ ᱦᱟᱛᱟᱣᱟ᱾ ᱟᱫᱚ ᱟᱹᱞᱤᱧ ᱴᱷᱮᱱ ᱜᱟᱹᱰᱤ ᱠᱤᱨᱤᱧ ᱠᱟᱛᱮ 200 ᱴᱟᱠᱟ ᱯᱩᱭᱥᱟᱹ ᱢᱮᱱᱟᱜᱼᱟ ᱚᱲᱟᱜ ᱦᱤᱡᱩᱜ ᱵᱟᱠᱷᱨᱟ᱾ ᱟᱪᱪᱷᱟ, ᱟᱪᱪᱷᱟ᱾ ᱛᱟᱦᱚᱞᱮ ᱩᱱᱠᱤᱱ ᱡᱩᱫᱤ 600 ᱴᱟᱠᱟ ᱯᱩᱭᱥᱟᱹ ᱫᱚ ᱚᱠᱟ ᱞᱟᱝ ᱧᱟᱢᱟ ᱠᱤᱱ? ᱴᱷᱤᱠ, ᱴᱷᱤᱠ, ᱚᱱᱟ ᱦᱚᱸ ᱢᱤᱫᱴᱟᱝ ᱠᱟᱛᱷᱟ ᱠᱟᱱᱟ᱾ ᱛᱚ ᱤᱱᱟᱹ ᱞᱮᱠᱟᱛᱮ ᱟᱫᱚ ᱞᱟᱹᱭᱮᱫ ᱟᱹᱧ ᱛᱟᱦᱚᱞᱮ ᱥᱳᱨᱩᱢ ᱵᱟᱹᱴᱤᱧ ᱢᱮᱛᱟᱭ ᱠᱟᱱᱟ, ᱩᱱᱤ ᱢᱟᱹᱞᱤᱠ ᱢᱮᱛᱟᱭ ᱠᱟᱹᱱᱟᱹᱧ ᱡᱮ ᱟᱢ ᱪᱮᱫ ᱞᱮᱠᱟ ᱠᱟᱛᱮ ᱠᱚ ᱞᱟᱜᱟᱭᱟ, ᱪᱮᱫ ᱵᱮᱯᱟᱨ, ᱟᱢ ᱠᱟᱹᱴᱤᱡ ᱩᱫᱩᱜ ᱟᱹᱧ ᱢᱮ᱾ ᱦᱮᱸ᱾ ᱟᱪᱪᱷᱟ, ᱛᱚ ᱟᱫᱚ ᱫᱩᱲᱩᱵ ᱠᱟᱱᱟᱞᱤᱧ, 1.5 ᱜᱷᱚᱱᱴᱟ ᱫᱩᱲᱩᱵ ᱦᱩᱭᱱᱟ᱾ ᱫᱩᱲᱩᱵ ᱯᱚᱨᱮ ᱨᱮ ᱟᱫᱚ ᱠᱚ ᱢᱮᱱᱮᱫᱼᱟ, "ᱪᱚᱞᱚ ᱴᱷᱤᱠ ᱜᱮᱭᱟ, ᱠᱮᱥᱯᱩᱨ ᱨᱤᱧ ᱦᱟᱛᱟᱣ ᱠᱟᱫᱟ, ᱛᱚ ᱟᱱᱚᱱᱫᱯᱩᱨ ᱫᱷᱟᱹᱨᱤᱡ ᱞᱟᱜᱟ ᱠᱟᱛᱮ ᱟᱹᱜᱩ ᱦᱚᱴᱚ ᱠᱟᱫᱟᱭ᱾ ᱟᱨ ᱥᱟᱭᱤᱰ ᱨᱮ ᱫᱩᱲᱩᱵ ᱟᱠᱟᱱᱟ ᱟᱨ ᱵᱮᱥ ᱞᱟᱜᱟ ᱵᱟᱲᱟᱭᱮᱫᱟᱭ᱾ ᱟᱨ ᱤᱧ ᱦᱚᱧ ᱩᱫᱩᱜ ᱟᱭ ᱠᱟᱱᱟ ᱚᱠᱟᱴᱟᱜ ᱮᱠᱥᱤᱞᱮᱴᱟᱨ ᱠᱟᱱᱟ, ᱚᱠᱟᱴᱟᱜ ᱠᱞᱟᱪ ᱠᱟᱱᱟ, ᱚᱱᱟ ᱠᱚ ᱵᱮᱥ ᱤᱧ ᱧᱮᱞ ᱟᱹᱜᱩ ᱠᱮᱫᱟ᱾ ᱟᱪᱪᱷᱟ, ᱟᱪᱪᱷᱟ᱾ ᱛᱚ ᱟᱫᱚ ᱟᱱᱚᱱᱫᱚᱯᱩᱨ ᱨᱮ ᱟᱲᱟᱜ ᱠᱤᱫᱤᱧᱟ, ᱟᱫᱚ ᱮᱸᱜᱟ ᱦᱚᱸ ᱚᱸᱰᱮ ᱫᱩᱲᱩᱵ ᱠᱟᱛᱮ ᱟᱫᱚ ᱠᱷᱚᱲᱮ ᱵᱚᱲᱮ ᱞᱤᱧ ᱞᱟᱜᱟ ᱟᱹᱜᱩ ᱠᱮᱜᱼᱟ ᱞᱤᱧ ᱵᱟᱱᱟ ᱦᱚᱲ ᱛᱮ᱾ ᱟᱪᱪᱷᱟ, ᱟᱪᱪᱷᱟ, ᱟᱪᱪᱷᱟ᱾ ᱢᱟᱱᱮ ᱰᱤᱨᱮᱠᱥᱚᱱ ᱮ ᱮᱢᱟᱹᱧ ᱠᱟᱱᱟ, ᱞᱟᱜᱟ ᱟᱹᱜᱩ ᱠᱮᱜᱼᱟ ᱞᱤᱧ᱾ ᱟᱪᱪᱷᱟ, ᱟᱪᱪᱷᱟ᱾ ᱡᱟᱦᱟᱸ ᱞᱮᱠᱟ ᱛᱮᱜᱮ ᱚᱲᱟᱜ ᱞᱤᱧ ᱥᱮᱴᱮᱨ ᱠᱮᱫᱟ᱾ ᱚᱲᱟᱜ ᱨᱮ ᱥᱮᱴᱮᱨ ᱯᱚᱨᱮ ᱨᱮ ᱮᱵᱟᱨ ᱜᱟᱹᱰᱤ ᱚᱠᱚᱭ ᱞᱟᱜᱟᱭᱟ? ᱰᱨᱟᱭᱵᱷᱟᱨ ᱠᱚ ᱫᱚᱦᱚ ᱞᱮᱠᱚ ᱠᱷᱟᱱ ᱫᱚ ᱟᱵᱟᱨ ᱯᱩᱭᱥᱟᱹ ᱠᱚ ᱦᱟᱛᱟᱣᱟ᱾ ᱦᱮᱸ, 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 ᱟᱨ ᱛᱟᱦᱞᱮ ᱚᱠᱚᱭ ᱩᱱᱤ ᱞᱟᱜᱟᱭᱟ? ᱛᱚ ᱢᱚᱱᱮ ᱢᱚᱱᱮ ᱛᱮᱫᱚ ᱞᱟᱦᱟ ᱠᱷᱚᱱ ᱜᱮᱧ ᱪᱤᱱᱛᱟᱹ ᱫᱚᱦᱚ ᱠᱟᱫᱟ ᱡᱮ ᱟᱢ ᱜᱮᱢ ᱞᱟᱜᱟᱭᱟ᱾ ᱤᱧ ᱜᱤᱧ ᱞᱟᱜᱟᱭᱟ᱾ ᱟᱪᱪᱷᱟ᱾ ᱛᱟᱦᱞᱮ ᱵᱟᱹᱭ ᱵᱟᱹᱭ ᱛᱮ, ᱟᱨ ᱵᱟᱹᱵᱩ ᱢᱟ ᱞᱟᱹᱭ ᱵᱟᱭ ᱜᱟᱱᱚᱜ ᱠᱟᱱᱟ᱾ ᱦᱮᱸ, ᱦᱮᱸ᱾ ᱛᱟᱦᱞᱮ ᱠᱷᱟᱱ ᱫᱚ ᱵᱟᱭ ᱦᱟᱛᱟᱣ ᱦᱚᱪᱚᱣᱟ᱾ ᱴᱷᱤᱠ, ᱴᱷᱤᱠ, ᱴᱷᱤᱠ᱾ ᱟᱨ ᱥᱚᱢᱚᱥᱥᱟ ᱫᱚ ᱤᱧᱤᱧ ᱵᱩᱡᱷᱟᱹᱣ ᱮᱫᱟ᱾ ᱦᱮᱸ, ᱥᱚᱢᱚᱥᱥᱟ ᱫᱚ ᱤᱧᱤᱧ ᱵᱩᱡᱷᱟᱹᱣ ᱮᱫᱟ, ᱥᱚᱝᱥᱟᱨ ᱪᱮᱫ ᱞᱮᱠᱟ ᱠᱟᱛᱮ ᱪᱟᱹᱞᱩ ᱦᱩᱭᱩᱜᱼᱟ᱾ ᱦᱮᱸ᱾ ᱠᱤᱱᱛᱩ ᱩᱱᱤ ᱫᱚ ᱚᱱᱟ ᱫᱚ ᱵᱟᱭ ᱴᱷᱤᱠᱟᱹᱭᱮᱫᱼᱟ᱾ ᱴᱷᱤᱠ᱾ ᱛᱚ ᱚᱱᱟ ᱞᱮᱠᱟᱛᱮ ᱟᱫᱚ ᱚᱲᱟᱜ ᱦᱮᱡ ᱠᱟᱛᱮ ᱱᱚᱣᱟ ᱰᱟᱹᱦᱤ ᱨᱮ, ᱫᱷᱚᱨᱚᱢᱜᱟᱲ ᱰᱟᱹᱦᱤ ᱨᱮ ᱤᱧ ᱞᱟᱜᱟ ᱯᱨᱮᱠᱴᱤᱥ ᱵᱟᱲᱟ ᱠᱮᱫᱟ᱾ ᱟᱪᱪᱷᱟ, ᱟᱪᱪᱷᱟ, ᱟᱪᱪᱷᱟ᱾ ᱮᱵᱟᱨ ᱯᱨᱮᱠᱴᱤᱥ ᱠᱟᱛᱮ 3 ᱫᱤᱱᱮᱢ ᱯᱨᱮᱠᱴᱤᱥ, 8 ᱫᱤᱱ ᱜᱟᱱᱤᱧ ᱯᱨᱮᱠᱴᱤᱥ ᱠᱮᱫᱟ, ᱟᱫᱚ ᱮᱵᱟᱨᱮ ᱢᱟᱨᱠᱮᱴ ᱨᱮ ᱟᱬᱜᱚ ᱦᱩᱭᱩᱜᱼᱟ ᱱᱤᱭᱟᱹ᱾ ᱮᱵᱟᱨᱮ ᱱᱤᱛᱚᱜ ᱢᱟᱧ ᱞᱟᱜᱟ ᱤᱫᱤᱭᱮᱫᱟ, ᱱᱩᱱᱟᱹᱜ ᱦᱚᱲ ᱧᱮᱧᱮᱞ ᱠᱚ ᱦᱤᱡᱩᱜ ᱠᱟᱱᱟ, ᱱᱩᱱᱟᱹᱜ ᱞᱟᱡᱟᱣ ᱤᱧ ᱵᱩᱡᱷᱟᱹᱣ ᱮᱫᱟ᱾ ᱠᱩᱲᱤ ᱴᱳᱴᱳ ᱪᱟᱞᱟᱜ ᱠᱟᱱᱟ, ᱠᱩᱲᱤ ᱴᱳᱴᱳ ᱪᱟᱞᱟᱜ ᱠᱟᱱᱟ᱾ ᱤᱧ ᱡᱟᱦᱟᱸ ᱞᱮᱠᱟᱛᱤᱧ ᱞᱟᱜᱟ ᱤᱫᱤ ᱠᱮᱫᱟ ᱥᱴᱮᱥᱚᱱ᱾ ᱥᱴᱮᱥᱚᱱ ᱯᱚᱨᱮ ᱨᱮ ᱟᱫᱚ ᱵᱟᱹᱧ ᱞᱟᱜᱟᱣ ᱫᱟᱲᱮᱭᱟᱜ ᱠᱟᱱᱟ ᱥᱴᱮᱥᱚᱱ ᱴᱟᱜ ᱫᱚ᱾ ᱛᱚ ᱱᱚᱣᱟ ᱴᱳᱴᱳ, ᱢᱟᱱᱮ ᱡᱟᱦᱟᱸ ᱯᱚᱭᱥᱟ ᱤᱧᱟᱹᱜ ᱵᱟᱝ ᱛᱟᱦᱮᱸ ᱠᱟᱱ ᱛᱤᱧᱟᱹ, ᱩᱱ ᱥᱚᱢᱚᱭ ᱢᱤᱫᱴᱟᱝ ᱫᱟᱫᱟ ᱦᱚᱲᱮ ᱜᱚᱲᱚ ᱮᱢᱟᱫᱤᱧ ᱛᱟᱦᱮᱸᱫ᱾ ᱟᱪᱪᱷᱟ, ᱩᱱᱤ ᱫᱟᱫᱟ ᱫᱚ ᱢᱤᱥᱨᱟᱭ ᱵᱮᱱᱟᱣ ᱞᱤᱫᱤᱧᱟ᱾ ᱟᱪᱪᱷᱟ, ᱟᱪᱪᱷᱟ, ᱟᱪᱪᱷᱟ᱾ ᱩᱱᱤ ᱫᱟᱫᱟᱣᱟᱜ ᱧᱩᱛᱩᱢ ᱫᱚ ᱦᱩᱭᱩᱜ ᱠᱟᱱᱟ ᱥᱤᱵᱱᱟᱛᱷ ᱥᱚᱨᱮᱱ᱾ ᱟᱪᱪᱷᱟ, ᱟᱪᱪᱷᱟ, ᱟᱪᱪᱷᱟ᱾ ᱛᱟᱱᱛᱤ ᱥᱩᱨ ᱨᱮ ᱛᱟᱭ ᱚᱲᱟᱜ᱾ ᱟᱪᱪᱷᱟ, ᱟᱪᱪᱷᱟ᱾ ᱛᱚ ᱩᱱᱤ ᱫᱟᱫᱟ ᱚᱱᱟ ᱴᱳᱴᱳ ᱠᱤᱨᱤᱧ ᱥᱚᱢᱚᱭ ᱦᱮᱞᱯ ᱞᱮᱫ ᱢᱮ ᱛᱟᱦᱮᱸᱫ᱾ ᱦᱮᱞᱯ ᱞᱤᱫᱤᱧᱟ᱾ ᱛᱚ ᱩᱱᱤ ᱫᱟᱫᱟ ᱟᱹᱰᱤ ᱟᱹᱰᱤ ᱥᱟᱨᱦᱟᱣ᱾ ᱛᱮᱦᱮᱧ ᱡᱩᱫᱤ ᱟᱱᱟᱴ ᱴᱟᱭᱤᱢ ᱨᱮ ᱧᱮᱞᱮᱫ ᱠᱷᱟᱱᱮ, ᱩᱱᱤ ᱤᱧ ᱛᱚᱨᱚᱯ ᱠᱷᱚᱱᱟᱜ ᱟᱹᱰᱤ ᱟᱹᱰᱤ ᱥᱟᱨᱦᱟᱣ ᱤᱧ ᱵᱟᱰᱟᱭ ᱦᱚᱪᱚᱭᱮ ᱠᱟᱱᱟ᱾ ᱥᱚᱛᱛᱤᱠᱟᱨ ᱜᱮ ᱞᱟᱹᱭᱟᱠᱚ ᱢᱟᱭᱟᱝ ᱦᱟᱹᱴᱤᱧ ᱡᱩᱫᱤ ᱵᱚᱭᱦᱟ ᱵᱟᱭ ᱦᱩᱭᱩᱜ ᱨᱮᱦᱚᱸ, ᱫᱷᱚᱨᱢᱚ ᱨᱮ ᱢᱤᱫᱴᱟᱝ ᱚᱫᱷᱚᱨᱢᱚ ᱫᱷᱚᱨᱢᱚ ᱠᱟᱛᱷᱟ ᱠᱚ ᱞᱟᱹᱭᱟ ᱠᱚ ᱛᱚ ᱵᱟᱝ? ᱛᱚ ᱡᱟᱦᱟᱸᱭ ᱵᱤᱯᱚᱫ ᱥᱚᱢᱚᱭ ᱡᱟᱦᱟᱸᱭ ᱢᱟᱹᱱᱢᱤ ᱟᱢᱟᱜ ᱯᱟᱥᱮ ᱨᱮ ᱛᱟᱦᱮᱱᱟᱭ, ᱩᱱᱤᱜᱮ ᱢᱟᱨᱟᱝ ᱫᱷᱚᱨᱢᱚ ᱫᱚ᱾ ᱮᱠᱫᱚᱢ, ᱮᱠᱫᱚᱢ᱾ ᱛᱚ ᱛᱮᱦᱮᱧ ᱩᱱᱟᱹᱜ ᱠᱚᱥᱴᱚ ᱨᱮ ᱛᱟᱦᱮᱱ ᱛᱩᱞᱩᱡ ᱩᱱᱤ ᱫᱟᱫᱟ ᱢᱤᱫ ᱠᱟᱛᱷᱟ ᱛᱮ ᱟᱨ ᱯᱩᱭᱥᱟᱹᱭ ᱟᱹᱜᱩ ᱦᱚᱴᱚ ᱟᱹᱫᱤᱧᱟ ᱚᱲᱟᱜ ᱨᱮ, ᱟᱨ ᱛᱮᱦᱮᱧ ᱚᱱᱟ ᱯᱩᱭᱥᱟᱹ ᱛᱮᱜᱮ ᱛᱮᱦᱮᱧ ᱜᱟᱹᱰᱤ ᱦᱚᱸᱧ ᱪᱟᱹᱞᱩᱭᱮᱫᱟ᱾ ᱛᱮᱦᱮᱧ ᱢᱤᱫᱴᱟᱝ ᱚᱱᱟ ᱴᱷᱤᱞᱤ ᱫᱤᱯᱤᱞ ᱠᱟᱛᱮ ᱡᱟᱦᱟᱸᱧ ᱮᱱᱮᱡ ᱮᱫᱟ, ᱛᱮᱦᱮᱧ ᱫᱤᱥᱚᱢ ᱠᱷᱚᱱᱟᱜ ᱟᱹᱰᱤ ᱟᱹᱰᱤ ᱟᱭᱢᱟ ᱟᱭᱢᱟ ᱡᱟᱭᱜᱟᱧ ᱪᱟᱞᱟᱣ ᱠᱟᱱᱟ᱾ ᱟᱪᱪᱷᱟ, ᱱᱚᱜᱼᱚᱭ ᱡᱮ ᱟᱢᱟᱜ ᱱᱩᱱ ᱢᱟᱨᱟᱝ ᱡᱟᱨᱱᱤᱢ ᱞᱟᱹᱭ ᱠᱮᱫ ᱛᱟᱢᱟ, ᱦᱮᱸ ᱥᱮ? ᱱᱚᱜᱼᱚᱭ ᱡᱮ ᱱᱩᱱ ᱢᱟᱨᱟᱝ ᱡᱟᱨᱱᱤ ᱥᱟᱶᱛᱮ ᱱᱮᱛᱟᱨ ᱦᱚᱸ ᱯᱨᱳᱜᱨᱟᱢ ᱠᱚᱢ ᱠᱚᱨᱟᱣ ᱮᱫᱟ, ᱟᱹᱰᱤ ᱡᱟᱭᱜᱟ ᱨᱮᱜᱮ ᱢᱟᱨᱟᱝ ᱯᱮᱲᱟ ᱥᱟᱶᱛᱮ ᱢᱟᱹᱱᱟᱱ ᱯᱮᱲᱟ ᱞᱮᱠᱟ ᱛᱮᱠᱚ ᱤᱫᱤᱭᱮᱫ ᱢᱮᱭᱟ, ᱦᱮᱸ ᱥᱮ? ᱧᱤᱫᱟᱹ ᱧᱩᱛᱟᱹᱛ ᱥᱚᱵ ᱥᱚᱢᱚᱭ ᱪᱟᱞᱟᱜ ᱠᱟᱱᱟᱢ, ᱦᱤᱡᱩᱜ ᱠᱟᱱᱟᱢ, ᱛᱟᱦᱞᱮ ᱦᱚᱸᱜᱼᱚ ᱱᱩᱱ ᱢᱟᱨᱟᱝ ᱟᱢᱟᱜ ᱛᱟᱲᱟᱢ ᱰᱟᱦᱟᱨ ᱨᱮ ᱡᱟᱦᱟᱱᱟᱜ ᱟᱱᱟᱴ ᱮᱴᱠᱮᱴᱚᱬᱮ ᱡᱩᱫᱤ ᱥᱤᱨᱡᱟᱹᱣ ᱟᱠᱟᱱᱟ ᱥᱮ ᱚᱱᱠᱟᱱ ᱯᱨᱚᱵᱞᱮᱢ ᱡᱩᱫᱤᱢ ᱯᱷᱮᱥ ᱟᱠᱟᱫᱟ, ᱚᱱᱠᱟ ᱠᱟᱹᱴᱤᱡ ᱞᱟᱹᱭ ᱛᱟᱢ ᱥᱮ᱾ ᱮᱵᱟᱨᱮ ᱦᱩᱭᱩᱜ ᱠᱟᱱᱟ ᱡᱮ ᱠᱩᱲᱤ ᱦᱚᱯᱚᱱ ᱠᱟᱹᱱᱟᱹᱧ, ᱚᱱᱠᱟ ᱟᱱᱟᱴ ᱨᱮ ᱵᱟᱹᱧ ᱥᱤᱨᱡᱚᱱ ᱠᱟᱱᱟ ᱥᱮ ᱚᱱᱠᱟ ᱟᱱᱟᱴ ᱨᱮ ᱵᱟᱹᱧ ᱯᱟᱲᱟᱣ ᱠᱟᱱᱟ, ᱚᱱᱟ ᱫᱚ ᱮᱠᱫᱚᱢ ᱜᱮ ᱵᱟᱭ ᱦᱩᱭ ᱫᱟᱲᱮᱭᱟᱜᱼᱟ᱾ ᱚᱵᱚᱥᱥᱳᱭ ᱤᱧᱟᱹᱜ ᱞᱟᱭᱤᱯᱷ ᱨᱮᱦᱚᱸ ᱦᱮᱡ ᱟᱠᱟᱱᱟ᱾ ᱛᱚ ᱵᱮᱥᱤ ᱠᱟᱭᱛᱮ ᱱᱚᱝᱠᱟᱱᱟᱜ ᱦᱩᱭ ᱠᱟᱱᱟ ᱢᱤᱫᱴᱟᱝ ᱜᱷᱚᱴᱚᱱᱟ᱾ ᱛᱚ ᱡᱚᱠᱷᱚᱱ ᱴᱳᱴᱳᱧ ᱠᱤᱨᱤᱧ ᱠᱮᱫᱟ ᱥᱮ, ᱢᱟᱱᱮ ᱡᱟᱦᱟᱸ ᱠᱷᱚᱱ ᱜᱮ ᱱᱟᱢᱵᱟᱨ ᱠᱚᱠᱚ ᱧᱟᱢ ᱠᱟᱛᱮ ᱮᱢᱚᱱ ᱠᱚ ᱨᱚᱲᱮᱫ ᱠᱤᱫᱤᱧᱟ ᱯᱷᱳᱱ ᱛᱮ, ᱢᱟᱱᱮ ᱚᱱᱟ ᱨᱚᱦᱮᱫ ᱴᱟᱜ ᱫᱚ ᱟᱪᱪᱷᱟ, ᱟᱪᱪᱷᱟ, ᱚᱱᱟ ᱢᱤᱫᱴᱟᱝ, ᱱᱚᱣᱟ ᱠᱟᱛᱷᱟ ᱞᱟᱹᱭ ᱢᱮᱥᱮ, ᱨᱚᱦᱮᱫ ᱫᱚ ᱢᱟᱱᱮ ᱟᱵᱚ ᱥᱟᱱᱛᱟᱲ ᱦᱚᱲ ᱠᱚ ᱨᱚᱦᱮᱫ ᱞᱮᱫ ᱢᱮᱭᱟ ᱥᱮ ᱫᱤᱠᱩ? ᱥᱟᱱᱛᱟᱲ ᱦᱚᱲ᱾ ᱥᱟᱱᱛᱟᱲ ᱜᱮ? ᱦᱮᱸ᱾ ᱟᱪᱪᱷᱟ, ᱟᱪᱪᱷᱟ, ᱠᱳᱱᱳ ᱢᱟᱱᱮ ᱤᱭᱟᱹ ᱵᱟᱹᱱᱩᱜᱼᱟ ᱡᱮ ᱮᱢᱱᱤ ᱨᱚᱦᱮᱫ ᱜᱮ, ᱦᱮᱸ ᱥᱮ? ᱦᱮᱸ, ᱛᱚ ᱱᱚᱜᱼᱚ ᱱᱚᱝᱠᱟ ᱠᱚ ᱨᱚᱦᱮᱫ ᱠᱤᱫᱤᱧᱟ, ᱨᱚᱦᱮᱫ ᱫᱚ᱾ ᱞᱟᱹᱭᱮᱫᱼᱟ ᱠᱚ, "ᱟᱢ ᱫᱚ ᱰᱟᱸᱰᱟ ᱨᱮᱫᱚ ᱡᱳᱨ ᱫᱚ ᱵᱟᱹᱱᱩᱜ ᱛᱟᱢᱟ, ᱟᱢ ᱫᱚ ᱵᱟᱹᱫᱽ ᱠᱷᱮᱛ ᱨᱮᱫᱚ ᱠᱟᱹᱢᱤ ᱫᱚ ᱵᱟᱢ ᱪᱟᱞᱟᱣ ᱫᱟᱲᱮᱭᱟᱜᱼᱟ, ᱠᱚᱲᱟᱢ ᱥᱟᱡᱟᱜ ᱠᱟᱱᱟ, ᱠᱚᱲᱟ ᱥᱟᱶᱛᱮ ᱟᱹᱲᱭᱟᱹ ᱞᱮᱠᱟ ᱟᱢ ᱜᱟᱹᱰᱤᱢ ᱞᱟᱜᱟᱭᱮᱫᱼᱟ, ᱟᱨ ᱡᱟᱦᱟᱸ ᱨᱮᱜᱮ ᱞᱮ ᱧᱟᱢ ᱢᱮᱭᱟ, ᱟᱢ ᱫᱚ ᱜᱟᱹᱰᱤ ᱛᱮᱞᱮ ᱛᱮᱱ ᱪᱟᱯᱴᱟ ᱢᱮᱭᱟ᱾" ᱩᱱ ᱢᱟᱨᱟᱝ ᱠᱟᱛᱷᱟ ᱞᱟᱹᱭ ᱠᱮᱫᱟ᱾ ᱟᱫᱚ ᱢᱟᱨᱟᱝ ᱢᱟᱱᱮ ᱠᱷᱟᱨᱟᱯᱤᱧ ᱵᱩᱡᱷᱟᱹᱣ ᱠᱮᱫᱟ᱾ ᱦᱮᱸ᱾ ᱡᱮ ᱢᱤᱫᱴᱟᱝ ᱠᱩᱲᱤ ᱦᱚᱯᱚᱱ ᱢᱤᱫᱴᱟᱝ ᱟᱡ ᱡᱟᱶᱟᱭ ᱵᱟᱧᱪᱟᱣ ᱞᱟᱹᱜᱤᱫ ᱛᱮ, ᱟᱡᱨᱮᱱ ᱜᱤᱫᱽᱨᱟᱹ ᱵᱟᱧᱪᱟᱣ ᱞᱟᱹᱜᱤᱫ ᱛᱮ, ᱚᱠᱚᱭ ᱦᱚᱸ ᱯᱟᱥᱮ ᱨᱮ ᱵᱟᱭ ᱧᱟᱢ ᱠᱚᱣᱟ, ᱩᱱᱠᱩ ᱵᱟᱨ ᱵᱮᱲᱟ ᱡᱚᱢ ᱮᱢ ᱞᱟᱹᱜᱤᱫ ᱛᱮ ᱱᱩᱱᱟᱹᱜ ᱠᱚᱥᱴᱚ ᱨᱮ ᱢᱤᱱᱟᱹᱧᱟ᱾ ᱦᱮᱸ᱾ ᱤᱧᱟᱹᱜ ᱫᱚ ᱱᱚᱣᱟ ᱫᱚ ᱵᱟᱭ ᱛᱩᱞᱟᱹ ᱡᱚᱠᱷᱟ ᱞᱮᱫᱟ, ᱱᱩᱭ ᱛᱤᱨᱞᱟᱹ ᱦᱚᱯᱚᱱ ᱪᱮᱫᱟᱜ ᱮ ᱦᱮᱡ ᱟᱠᱟᱱᱟ ᱛᱮᱦᱮᱧ ᱜᱟᱹᱰᱤ ᱞᱟᱜᱟ, ᱱᱩᱱᱟᱹᱜ ᱠᱟᱹᱢᱤ ᱛᱟᱦᱮᱱ ᱛᱩᱞᱩᱡ ᱩᱱᱟᱹᱜ ᱤᱭᱟᱹ ᱛᱮ ᱪᱮᱫᱟᱜ ᱮ ᱦᱮᱡ ᱟᱠᱟᱱᱟ? ᱛᱟᱦᱞᱮ ᱪᱟᱞᱟᱣ ᱠᱟᱛᱮ ᱩᱱᱤᱭᱟᱜ ᱠᱚᱥᱴᱚ ᱨᱮᱱᱟᱜ ᱠᱟᱛᱷᱟ ᱵᱚᱱ ᱵᱟᱰᱟᱭ ᱞᱮᱜᱮ᱾ ᱟᱫᱚ ᱟᱢ ᱫᱚ ᱤᱧ ᱫᱚ ᱵᱟᱢ ᱵᱟᱰᱟᱭ ᱞᱤᱫᱤᱧᱟ, ᱵᱟᱢ ᱡᱤᱜᱽᱜᱟᱹᱥ ᱞᱤᱫᱤᱧᱟ, ᱢᱮᱱᱠᱷᱟᱱ ᱫᱚ ᱟᱢ ᱫᱚ ᱚᱠᱚᱭ ᱫᱚ ᱦᱚᱠ ᱟᱹᱭᱫᱟᱹᱨ ᱫᱚ ᱮᱢᱟᱜ ᱢᱮᱛᱮ ᱟᱢ ᱫᱚ ᱱᱩᱱᱟᱹᱜ ᱚᱱᱠᱟᱢ ᱨᱚᱦᱮᱫ ᱢᱟᱨᱟᱝ ᱠᱟᱛᱷᱟ᱾ ᱨᱚᱲ ᱠᱤᱫᱤᱧᱟᱢ? ᱤᱧ ᱢᱟ ᱵᱚᱦᱚᱜ ᱛᱩᱞ ᱠᱟᱛᱮ ᱨᱳᱡᱽᱜᱟᱨ ᱨᱮᱱᱟᱜ ᱤᱧ ᱪᱮᱥᱴᱟ ᱟᱠᱟᱫᱟ᱾ ᱮᱠᱫᱚᱢ᱾ ᱦᱮᱸ, ᱡᱮ ᱱᱚᱣᱟ ᱡᱮ ᱠᱳᱱᱳ ᱵᱟᱹᱲᱤᱡ ᱠᱟᱱᱟ, ᱵᱟᱹᱲᱤᱡ ᱠᱟᱹᱢᱤ ᱵᱟᱝ ᱠᱟᱱᱟ, ᱠᱩᱢᱵᱽᱲᱩ ᱦᱚᱸ ᱵᱟᱢ ᱠᱩᱢᱵᱽᱲᱩᱭᱮᱫᱟ᱾ ᱠᱩᱢᱵᱽᱲᱩ ᱦᱚᱸ ᱵᱟᱹᱧ ᱠᱩᱢᱵᱽᱲᱩᱭᱮᱫᱼᱟ, ᱢᱮᱱᱠᱷᱟᱱ ᱫᱚ ᱟᱢ ᱫᱚ ᱢᱤᱫᱴᱟᱝ ᱠᱩᱲᱤ ᱦᱚᱯᱚᱱ ᱢᱚᱱ ᱵᱟᱢ ᱮᱢ ᱫᱟᱲᱮᱭᱟᱭᱟ, ᱛᱟᱦᱞᱮ ᱚᱥᱚᱱᱢᱟᱱᱮᱭᱟᱢ ᱪᱮᱫ? ᱪᱤᱠᱟᱹᱛᱮ? ᱮᱠᱫᱚᱢ᱾ ᱦᱮᱸ᱾ ᱮᱠᱫᱚᱢ ᱠᱟᱨᱮᱠᱴ᱾ ᱚᱱᱟ ᱫᱚ ᱡᱩᱫᱤ ᱟᱢᱤᱡ ᱚᱲᱟᱜ ᱨᱤᱱᱤᱡ ᱦᱚᱸ ᱡᱩᱫᱤ ᱠᱩᱲᱤ ᱜᱤᱫᱽᱨᱟᱹ ᱦᱩᱭ ᱠᱚᱜᱼᱟ, ᱟᱢᱟᱜ ᱚᱲᱟᱜ ᱨᱤᱱᱤᱡ ᱢᱤᱥᱨᱟ ᱜᱮ ᱡᱩᱫᱤ ᱦᱩᱭ ᱠᱚᱜᱼᱟ, ᱦᱮᱸ᱾ ᱛᱟᱦᱞᱮ ᱟᱢ ᱠᱤ ᱱᱚᱝᱠᱟᱢ ᱨᱚᱦᱮᱫ ᱫᱟᱲᱮ ᱠᱮᱭᱟ? ᱴᱷᱤᱠ᱾ ᱛᱚ ᱤᱧ ᱫᱚᱧ ᱱᱚᱝᱠᱟᱧ ᱢᱮᱱᱟ, ᱡᱟᱦᱟᱸ ᱛᱤᱱᱟᱹᱜ ᱜᱟᱱ ᱜᱮ ᱟᱵᱚ ᱛᱤᱨᱞᱟᱹ ᱦᱚᱯᱚᱱ ᱥᱮ ᱠᱩᱲᱤ ᱦᱚᱯᱚᱱ ᱵᱟᱡᱟᱨ ᱨᱮᱠᱚ ᱩᱰᱩᱠᱚᱜ ᱛᱟᱵᱚᱱᱟ, ᱡᱟᱦᱟᱱᱟᱜ ᱟᱱᱟᱴ ᱨᱮᱜᱮ ᱠᱚ ᱩᱰᱩᱠᱚᱜᱼᱟ, ᱚᱛᱷᱚᱪᱚ ᱟᱵᱚ ᱵᱟᱰᱟᱭ ᱨᱮᱱᱟᱜ ᱵᱚ ᱨᱤᱠᱟᱹᱭ ᱛᱟᱠᱚᱣᱟ ᱡᱮ ᱩᱱᱤ ᱪᱮᱫ ᱠᱷᱟᱹᱛᱤᱨ ᱮ ᱩᱰᱩᱠ ᱠᱟᱱᱟ, ᱴᱷᱤᱠ᱾ ᱪᱮᱫᱟᱜ ᱮ ᱩᱰᱩᱠ ᱠᱟᱱᱟ᱾ ᱜᱚ, ᱮ ᱜᱚ, ᱥᱮ ᱮ ᱫᱟᱹᱭ, ᱮ ᱪᱮ ᱦᱤᱞᱤ, ᱟᱢ ᱫᱚ ᱪᱮᱫᱟᱜ ᱱᱚᱣᱟ ᱠᱟᱹᱢᱤ ᱨᱮᱫᱚᱢ ᱟᱬᱜᱚᱭᱮᱱᱟ? ᱡᱟᱦᱟᱱᱟᱜ ᱵᱟᱝ ᱡᱟᱦᱟᱱᱟᱜ ᱠᱟᱨᱚᱱ ᱫᱚ ᱛᱟᱦᱮᱱ ᱛᱟᱭ ᱜᱮᱭᱟ᱾ ᱛᱟᱦᱮᱱ ᱜᱮᱭᱟ᱾ ᱛᱚ ᱥᱟᱱᱛᱟᱲ ᱛᱚ ᱱᱚᱝᱠᱟ ᱠᱚ ᱨᱚᱦᱮᱫ ᱠᱤᱫᱤᱧ ᱜᱮᱭᱟ, ᱡᱮ ᱥᱟᱱᱛᱟᱲ ᱥᱩᱢᱩᱝ ᱜᱮᱠᱚ ᱨᱚᱦᱮᱫ ᱟᱠᱟᱫᱤᱧᱟ ᱚᱱᱠᱟ ᱫᱚ ᱵᱟᱝᱟ᱾ ᱟᱨ ᱫᱤᱠᱩ ᱦᱚᱲ ᱦᱚᱸ ᱠᱷᱩᱵ, ᱢᱟᱱᱮ, ᱜᱟᱹᱰᱤᱧ ᱤᱫᱤ ᱞᱮᱫᱟ, ᱟᱹᱰᱤ ᱵᱟᱹᱲᱤᱡ ᱵᱷᱟᱵᱽ ᱛᱮᱠᱚ ᱫᱚᱦᱚᱭ ᱞᱤᱫᱤᱧᱟ᱾ ᱛᱚ ᱛᱷᱟᱱᱟ ᱯᱩᱞᱤᱥ ᱫᱷᱟᱹᱨᱤᱡ ᱦᱚᱸ ᱦᱩᱭ ᱞᱮᱱᱟ᱾ ᱛᱚ ᱚᱱᱟ ᱛᱷᱟᱱᱟ ᱯᱩᱞᱤᱥ ᱨᱮ ᱩᱱᱟᱹᱜ ᱮᱴᱠᱮᱴᱚᱬᱮ ᱨᱤᱧ ᱯᱟᱲᱟᱣ ᱞᱮᱱᱟ᱾ ᱛᱚ ᱟᱞᱮ ᱥᱟᱞᱵᱚᱱᱤ ᱨᱮᱱᱟᱜ ᱫᱷᱚᱨᱚᱢᱜᱟᱲ ᱨᱮᱱᱟᱜ ᱡᱟᱦᱟᱸ ᱯᱷᱩᱞᱳ ᱡᱷᱟᱱᱚ ᱛᱤᱨᱞᱟᱹ ᱜᱟᱶᱛᱟ, ᱩᱱᱠᱩ ᱥᱟᱱᱟᱢ ᱛᱤᱨᱞᱟᱹ ᱠᱚ ᱪᱟᱞᱟᱣ ᱠᱟᱛᱮ ᱤᱧ ᱠᱚ ᱫᱩᱜ ᱫᱟᱨᱟᱢᱤᱧᱟ, ᱩᱱᱠᱩ ᱜᱚᱲᱚ ᱜᱚᱯᱚᱲᱚ ᱠᱚ ᱮᱢ ᱠᱟᱣᱫᱤᱧᱟ᱾ ᱦᱮᱸ, ᱚᱸᱰᱮ ᱤᱧ ᱥᱟᱨᱦᱟᱣ ᱵᱟᱹᱧ ᱵᱟᱲᱟᱭ ᱦᱚᱪᱚ ᱟᱠᱟᱫ ᱠᱚᱣᱟ, ᱟᱨ ᱛᱮᱦᱮᱧ ᱥᱩᱡᱳᱜᱽ ᱤᱧ ᱧᱟᱢ ᱠᱟᱫᱟ, ᱛᱮᱦᱮᱧ ᱱᱚᱣᱟ ᱛᱟᱞᱟ ᱛᱮᱜᱮ ᱚᱞ ᱤᱛᱩᱱ ᱤᱭᱩᱴᱩᱵᱽ ᱪᱮᱱᱮᱞ ᱠᱷᱚᱱᱟᱜ ᱜᱮ ᱛᱮᱦᱮᱧ ᱩᱱᱠᱩ ᱦᱚᱸ ᱥᱟᱨᱦᱟᱣ ᱤᱧ ᱪᱟᱞ ᱟᱠᱚᱣᱟ᱾ ᱥᱟᱹᱨᱤᱜᱮ ᱱᱚᱝᱠᱟᱱ ᱡᱟᱦᱟᱸᱭ ᱛᱤᱨᱞᱟᱹ ᱦᱚᱯᱚᱱ ᱜᱮ ᱟᱱᱟᱴ ᱨᱮᱠᱚ ᱯᱟᱲᱟᱜᱼᱟ, ᱱᱚᱝᱠᱟ ᱜᱮ ᱡᱟᱦᱟᱸ ᱠᱚᱨᱮ ᱜᱮ ᱛᱤᱨᱞᱟᱹ ᱜᱟᱶᱛᱟ ᱛᱟᱦᱮᱱᱟ, ᱱᱚᱝᱠᱟ ᱛᱤᱨᱞᱟᱹ ᱠᱚᱵᱚᱱ ᱜᱚᱲᱚ ᱜᱚᱯᱚᱲᱚ ᱟᱠᱚᱣᱟ᱾ ᱟᱹᱰᱤ ᱦᱚᱲ ᱜᱮ ᱱᱚᱝᱠᱟ ᱠᱩᱠᱞᱤ ᱯᱮ ᱫᱚᱦᱚᱭ ᱛᱟᱵᱚᱱᱟ ᱡᱮ ᱤᱧ ᱪᱮᱫ ᱤᱧ ᱫᱟᱲᱮᱭᱟᱜᱼᱟ ᱥᱮ ᱤᱧ ᱪᱮᱫ ᱨᱤᱧ ᱵᱷᱟᱜᱮ ᱜᱮᱭᱟ, ᱱᱚᱣᱟ ᱯᱟᱸᱡᱟ ᱛᱮᱜᱮ ᱩᱯᱟᱹᱭ ᱵᱟᱝᱵᱚᱱ ᱧᱟᱢ ᱛᱟᱵᱚᱱᱟ᱾ ᱱᱚᱜᱼᱚᱭ ᱡᱮ ᱫᱤᱫᱤ ᱞᱟᱹᱭ ᱠᱮᱫᱟᱭ ᱡᱮ ᱟᱡ ᱫᱚ ᱯᱳᱭᱞᱳ ᱜᱩᱞᱤ ᱪᱟᱢᱚᱪ ᱫᱤᱭᱮ ᱟᱭᱟᱜ ᱡᱟᱨᱱᱤ ᱥᱴᱟᱨᱴ ᱞᱮᱫ ᱛᱟᱭᱟ, ᱤᱱᱟᱹ ᱛᱟᱭᱚᱢ ᱮᱛᱷᱞᱮᱴᱤᱠᱥ, ᱮᱛᱷᱞᱮᱴᱤᱠᱥ ᱛᱟᱭᱚᱢ ᱯᱷᱩᱴᱵᱚᱞ ᱠᱷᱮᱞ, ᱯᱷᱩᱴᱵᱚᱞ ᱠᱷᱮᱞ ᱛᱟᱭᱚᱢ ᱯᱚᱨᱚᱵᱽ ᱮᱱᱮᱡ᱾ ᱡᱮ ᱦᱚᱸᱜᱼᱚ ᱱᱩᱱᱟᱹᱜ ᱱᱩᱱ ᱢᱟᱨᱟᱝ ᱡᱟᱨᱱᱤ, ᱱᱚᱣᱟ ᱠᱚ ᱯᱟᱨᱚᱢ ᱠᱟᱛᱮᱫ ᱱᱟ ᱩᱱᱤ ᱵᱩᱡᱽ ᱧᱟᱢ ᱠᱮᱫᱟᱭ ᱡᱮ ᱤᱧ ᱚᱠᱟᱨᱤᱧ ᱮᱠᱥᱯᱟᱨᱴ ᱜᱮᱭᱟ ᱟᱨ ᱚᱠᱟᱛᱮ ᱤᱧ ᱵᱷᱟᱜᱮᱧ ᱛᱟᱦᱮᱱᱟ ᱥᱮ ᱚᱠᱟ ᱠᱟᱹᱢᱤ ᱤᱧᱤᱧ ᱫᱟᱲᱮᱭᱟᱜᱼᱟ᱾ ᱚᱱᱠᱟᱜᱮ ᱟᱯᱮ ᱦᱚᱸ ᱛᱷᱤᱨ ᱵᱟᱝ ᱛᱟᱦᱮᱸ ᱠᱟᱛᱮ ᱮᱠᱥᱯᱞᱳᱨ ᱛᱟᱵᱚᱱ ᱯᱮ᱾ ᱱᱚᱝᱠᱟ ᱱᱚᱝᱠᱟ ᱛᱮᱜᱮ ᱟᱯᱮ ᱦᱚᱸ ᱟᱯᱮᱭᱟᱜ ᱯᱚᱴᱮᱱᱥᱤᱭᱟᱞ ᱯᱮ ᱵᱩᱡᱽ ᱧᱟᱢ ᱫᱟᱲᱮᱭᱟᱜᱼᱟ ᱡᱮ ᱟᱢ ᱚᱠᱟ ᱠᱟᱹᱢᱤ ᱨᱮᱢ ᱵᱷᱟᱜᱮᱭᱟ, ᱟᱨ ᱚᱱᱟ ᱠᱟᱹᱢᱤ ᱜᱮ ᱟᱢ ᱢᱤᱫ ᱫᱤᱱ ᱱᱩᱱ ᱦᱩᱰᱤᱧ ᱠᱷᱚᱱ ᱱᱩᱱ ᱢᱟᱨᱟᱝ ᱮ ᱤᱫᱤ ᱢᱮᱭᱟ᱾